ᱦᱮᱞᱳ ᱜᱟᱛᱮ ᱠᱚ, ᱥᱟᱱᱟᱢ ᱠᱚᱜᱮ ᱟᱹᱰᱤ ᱟᱹᱰᱤ ᱜᱩᱱ ᱢᱟᱱᱟᱣ ᱥᱟᱞᱟᱜ ᱡᱚᱦᱟᱨ ᱱᱚᱣᱟ ᱟᱵᱚᱣᱟᱜ ᱪᱮᱱᱮᱞ ᱥᱮᱫ ᱠᱷᱚᱱ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱨᱮᱫᱚ ᱵᱷᱤᱰᱤᱭᱳ ᱮᱰᱤᱴᱤᱝ ᱨᱮᱭᱟᱜ ᱴᱤᱭᱩᱴᱳᱨᱤᱭᱟᱞ ᱤᱧ ᱟᱹᱜᱩ ᱠᱟᱜ ᱛᱟᱵᱚᱱᱟ ᱱᱚᱣᱟ ᱪᱮᱱᱮᱞ ᱦᱚᱛᱮ ᱛᱮ᱾ ᱱᱚᱣᱟ ᱵᱷᱤᱰᱤᱭᱳ ᱠᱷᱚᱱ ᱞᱟᱦᱟᱨᱮ ᱵᱟᱨᱭᱟ ᱵᱷᱤᱰᱤᱭᱳ ᱮᱰᱤᱴᱤᱝ ᱨᱮᱭᱟᱜ ᱵᱷᱤᱰᱤᱭᱳᱧ ᱰᱟᱞᱟᱣ ᱟᱠᱟᱫ ᱛᱟᱵᱚᱱᱟ ᱱᱚᱣᱟ ᱪᱮᱱᱮᱞ ᱨᱮ᱾ ᱚᱱᱟ ᱫᱚ ᱛᱷᱚᱲᱟ ᱟᱥᱟᱱ ᱧᱚᱜ ᱛᱤᱧ ᱞᱟᱹᱭ ᱠᱟᱜ ᱵᱚᱱᱟ, ᱟᱫᱚ ᱱᱚᱣᱟ ᱫᱚ ᱛᱷᱚᱲᱟ ᱚᱱᱟ ᱠᱷᱚᱱ ᱟᱨᱦᱚᱸ ᱞᱟᱦᱟ ᱧᱚᱜ ᱛᱤᱧ ᱞᱟᱹᱭ ᱵᱚᱱᱟ, ᱛᱷᱚᱲᱟ ᱮᱰᱵᱷᱟᱱᱥ ᱧᱚᱜ ᱤᱧ ᱞᱟᱹᱭ ᱵᱚᱱᱟ᱾ ᱱᱚᱣᱟ ᱵᱷᱤᱰᱤᱭᱳ ᱫᱚᱧ ᱞᱟᱹᱭ ᱵᱚᱱᱟ ᱚᱱᱟ ᱥᱟᱱᱛᱷᱟᱞᱤ ᱮᱞᱵᱟᱢ ᱵᱷᱤᱰᱤᱭᱳ ᱠᱚᱨᱮ ᱟᱵᱚ ᱵᱚᱱ ᱧᱮᱞ ᱵᱟᱲᱟ ᱟᱠᱟᱫᱟ, ᱟᱹᱰᱤ ᱡᱟᱹᱥᱛᱤ ᱚᱱᱟ ᱵᱷᱤᱰᱤᱭᱳ ᱠᱚ ᱡᱷᱟᱯ ᱡᱷᱟᱯᱟ ᱦᱚᱪᱚᱭᱟ, ᱢᱮᱛᱟᱜ ᱢᱮ ᱚᱱᱟ ᱯᱷᱳᱠᱟᱥ ᱫᱷᱟᱨᱟ ᱠᱚ ᱧᱮᱞ ᱦᱚᱪᱚᱭᱟ, ᱡᱮᱭᱥᱮ ᱚᱸᱰᱮ ᱥᱟᱭᱤᱰ ᱨᱮ ᱧᱮᱞᱚᱜ ᱠᱟᱱᱟ᱾ ᱱᱚᱜᱼᱚ ᱱᱚᱝᱠᱟ ᱮᱞᱵᱟᱢ ᱵᱷᱤᱰᱤᱭᱳ ᱨᱮᱠᱚ ᱰᱟᱞᱟᱣᱮᱫ ᱠᱟᱱᱟ, ᱟᱨ ᱱᱚᱣᱟᱛᱮ ᱚᱱᱟ ᱵᱷᱤᱰᱤᱭᱳ ᱨᱮᱭᱟᱜ ᱢᱟᱡᱟ ᱛᱷᱚᱲᱟ ᱟᱨᱦᱚᱸ ᱡᱟᱹᱥᱛᱤ ᱧᱚᱜᱚᱜ ᱠᱟᱱᱟ᱾ ᱱᱚᱣᱟ ᱠᱚ ᱰᱟᱞᱟᱣᱮᱫ ᱠᱟᱱ, ᱱᱚᱣᱟ ᱟᱵᱚ ᱪᱮᱫ ᱞᱮᱠᱟ ᱵᱚᱱ ᱰᱟᱞᱟᱣᱟ ᱟᱯᱱᱟᱨᱟᱜ ᱵᱷᱤᱰᱤᱭᱳ ᱨᱮ, ᱛᱚ ᱚᱱᱟ ᱞᱟᱹᱜᱤᱫ ᱛᱮ ᱱᱚᱣᱟ ᱵᱷᱤᱰᱤᱭᱳ ᱫᱮᱞᱟ ᱞᱟᱦᱟ ᱥᱮᱫ ᱧᱮᱞ ᱛᱟᱵᱚᱱ ᱯᱮ᱾ ᱛᱚ ᱱᱚᱰᱮᱧ ᱰᱟᱣᱩᱱᱞᱳᱰᱤᱝ ᱠᱟᱜ ᱛᱮ ᱱᱚᱣᱟᱧ ᱳᱯᱮᱱ ᱠᱮᱫᱟ᱾ ᱛᱚᱵᱮ ᱞᱟᱦᱟ ᱨᱤᱧ ᱞᱟᱹᱭ ᱠᱟᱜ ᱵᱚᱱ ᱜᱮᱭᱟ, ᱱᱚᱣᱟ ᱵᱷᱤᱰᱤᱭᱳ ᱠᱷᱚᱱ ᱞᱟᱦᱟᱨᱮ ᱵᱟᱨᱭᱟ ᱠᱟᱭᱤᱱᱢᱟᱥᱴᱟᱨ ᱵᱷᱤᱰᱤᱭᱳ ᱮᱰᱤᱴᱤᱝ ᱵᱷᱤᱰᱤᱭᱳᱧ ᱰᱟᱞᱟᱣ ᱪᱩᱠᱟᱹᱣ ᱠᱟᱫᱟ, ᱟᱨ ᱚᱱᱟ ᱨᱮ ᱛᱷᱚᱲᱟ ᱵᱮᱥᱤᱠ ᱨᱤᱧ ᱞᱟᱹᱭ ᱠᱟᱜ ᱵᱚᱱᱟ ᱟᱥᱟᱱ ᱧᱚᱜ ᱛᱮ᱾ ᱛᱚ ᱱᱚᱣᱟ ᱨᱮ ᱛᱷᱚᱲᱟ ᱦᱟᱨᱰ ᱧᱚᱜ ᱵᱚᱱ ᱪᱮᱫᱟ᱾ ᱛᱚ ᱚᱱᱟ ᱞᱟᱹᱜᱤᱫ ᱛᱮ ᱚᱸᱰᱮ ᱠᱨᱤᱭᱮᱴ ᱱᱤᱭᱩ ᱨᱮᱵᱚᱱ ᱳᱠᱮᱭᱟ᱾ ᱡᱩᱫᱤ ᱟᱯᱮ ᱤᱭᱩᱴᱤᱭᱩᱵ ᱞᱟᱹᱜᱤᱫ ᱵᱷᱤᱰᱤᱭᱳ ᱯᱮ ᱵᱮᱱᱟᱣ ᱠᱟᱱᱟ, ᱤᱭᱩᱴᱤᱭᱩᱵ ᱨᱮ ᱰᱟᱞᱟᱣ ᱞᱟᱹᱜᱤᱫ ᱛᱮ, ᱛᱚᱵᱮ ᱥᱳᱞᱳ ᱱᱚ ᱨᱮ ᱦᱚᱸ ᱚᱸᱰᱮ ᱧᱮᱞᱚᱜ ᱠᱟᱱ, ᱱᱚᱣᱟ ᱨᱮᱵᱚᱱ ᱠᱞᱤᱠᱟ᱾ ᱤᱱᱟᱹ ᱠᱟᱛᱮ ᱫᱚ ᱱᱚᱰᱮ ᱵᱚᱱ ᱱᱮᱠᱥᱴᱟ᱾ ᱱᱮᱠᱥᱴ ᱠᱟᱛᱮ ᱱᱚᱰᱮ ᱟᱵᱚᱣᱟᱜ ᱯᱷᱟᱭᱤᱞ ᱢᱮᱱᱮᱡᱟᱨ ᱨᱮ ᱛᱤᱱᱟᱹᱜ ᱵᱷᱤᱰᱤᱭᱳ ᱦᱮᱱᱟᱜᱼᱟ, ᱯᱷᱳᱴᱳ ᱦᱮᱱᱟᱜᱼᱟ, ᱡᱟᱦᱟᱱᱟᱜ ᱜᱮ ᱦᱮᱱᱟᱜᱼᱟ, ᱡᱚᱛᱚ ᱱᱚᱰᱮ ᱦᱤᱡᱩᱜᱼᱟ᱾ ᱛᱚᱵᱮ ᱱᱚᱰᱮ ᱟᱯᱮ ᱚᱠᱟᱴᱟᱜ ᱯᱷᱳᱞᱰᱟᱨ ᱨᱮᱭᱟᱜ ᱵᱷᱤᱰᱤᱭᱳ ᱮᱰᱤᱴ ᱯᱮ ᱢᱮᱱᱮᱫ ᱠᱟᱱᱟ, ᱛᱚᱵᱮ ᱤᱧᱟᱹᱜ ᱯᱷᱳᱞᱰᱟᱨ ᱫᱚ ᱚᱸᱰᱮ ᱦᱮᱱᱟᱜ ᱛᱤᱧᱟᱹ, ᱮᱠᱥᱯᱳᱨᱴ ᱚᱸᱰᱮ ᱧᱮᱞᱚᱜ ᱠᱟᱱ, ᱱᱚᱣᱟ ᱮᱠᱥᱯᱳᱨᱴ ᱯᱷᱳᱞᱰᱟᱨ ᱨᱮ ᱤᱧᱟᱹᱜ ᱵᱷᱤᱰᱤᱭᱳ ᱢᱮᱱᱟᱜᱼᱟ᱾ ᱛᱚ ᱱᱚᱰᱮᱧ ᱳᱠᱮ ᱠᱟᱛᱮ ᱚᱱᱟ ᱵᱷᱤᱰᱤᱭᱳᱧ ᱧᱟᱢ ᱛᱤᱧᱟᱹ᱾ ᱛᱚ ᱚᱱᱟ ᱵᱷᱤᱰᱤᱭᱳ, ᱚᱱᱟ ᱮᱠᱥᱯᱳᱨᱴ ᱯᱷᱳᱞᱰᱟᱨ ᱨᱮ ᱪᱮᱫ ᱠᱚ ᱵᱷᱤᱰᱤᱭᱳ ᱦᱮᱱᱟᱜᱼᱟ ᱚᱸᱰᱮ ᱨᱟᱠᱟᱵ ᱮᱱᱟ᱾ ᱛᱚᱵᱮ ᱤᱧ ᱚᱸᱰᱮ ᱵᱷᱤᱰᱤᱭᱳᱧ ᱦᱟᱛᱮᱫ ᱠᱟᱱ ᱛᱤᱧᱟᱹ, ᱤᱧᱟᱹᱜ ᱵᱷᱤᱰᱤᱭᱳ᱾ ᱱᱚᱜᱼᱚᱭ ᱛᱚ ᱱᱚᱣᱟ ᱨᱮ ᱠᱞᱤᱠ ᱠᱟᱛᱮ ᱚᱸᱰᱮ ᱦᱮᱡ ᱮᱱᱟ᱾ ᱛᱚ ᱱᱚᱣᱟ ᱨᱮ ᱱᱚᱰᱮᱧ ᱴᱷᱚᱜᱼᱟ, ᱚᱱᱠᱟ ᱨᱟᱠᱟᱵ ᱮᱱᱟ᱾ ᱚᱸᱰᱮᱧ ᱯᱞᱮ ᱠᱟᱛᱮᱧ ᱩᱫᱩᱜ ᱮᱱᱟ᱾ ᱛᱚᱵᱮ ᱚᱱᱠᱟ ᱚᱱᱟ ᱵᱷᱤᱰᱤᱭᱳ ᱫᱚ, ᱱᱚᱣᱟ ᱵᱷᱤᱰᱤᱭᱳ ᱫᱚ ᱯᱷᱩᱴᱵᱚᱞ ᱜᱟᱛᱮ ᱨᱤᱧ ᱥᱩᱴ ᱠᱟᱫᱟ ᱧᱤᱫᱟᱹ ᱥᱮᱫ᱾ ᱟᱨ ᱚᱱᱟ ᱨᱮ ᱪᱮᱫ ᱥᱮᱨᱮᱧ ᱠᱚ ᱪᱟᱹᱞᱩ ᱠᱟᱫ ᱛᱟᱦᱮᱱᱟ, ᱚᱱᱟ ᱥᱮᱨᱮᱧ ᱜᱮ ᱦᱮᱱᱟᱜᱼᱟ᱾ ᱟᱨ ᱚᱵᱚᱥᱥᱳᱭ ᱥᱟᱫᱷᱟᱨᱚᱱ ᱜᱤᱧ ᱵᱷᱤᱰᱤᱭᱳ ᱠᱟᱫᱟ ᱢᱳᱵᱟᱭᱤᱞ ᱛᱮ᱾ ᱛᱚᱵᱮ ᱱᱚᱣᱟ ᱱᱟᱥᱮ ᱵᱚᱱ ᱮᱰᱤᱴ ᱧᱚᱜᱟ᱾ ᱛᱚᱵᱮ ᱪᱮᱫ ᱞᱮᱠᱟ ᱵᱚᱱ ᱮᱰᱤᱴᱟ, ᱫᱮᱞᱟᱧ ᱞᱟᱹᱭ ᱟᱵᱚᱱ ᱠᱟᱱᱟ᱾ ᱱᱚᱣᱟ ᱫᱚ ᱛᱷᱚᱲᱟ ᱦᱟᱨᱰ ᱧᱚᱜ ᱛᱤᱧ ᱞᱟᱹᱭ ᱟᱵᱚᱱᱟ᱾ ᱞᱟᱦᱟ ᱵᱷᱤᱰᱤᱭᱳ ᱧᱚᱜ ᱯᱩᱨᱟᱹ ᱚᱱᱟ ᱫᱚ ᱟᱥᱟᱱ ᱛᱤᱧ ᱞᱟᱹᱭ ᱠᱟᱜᱼᱟ, ᱚᱱᱟ ᱫᱚ ᱛᱷᱚᱲᱟ ᱦᱟᱨᱰ ᱧᱚᱜ ᱛᱤᱧ ᱞᱟᱹᱭ ᱟᱵᱚᱱᱟ᱾ ᱛᱚᱵᱮ ᱱᱚᱜᱼᱚ ᱱᱚᱣᱟ ᱯᱩᱨᱟᱹ ᱨᱤᱞ ᱠᱚ ᱢᱮᱛᱟᱜᱼᱟ᱾ ᱱᱚᱣᱟ ᱵᱷᱤᱰᱤᱭᱳ ᱨᱮᱭᱟᱜ ᱰᱩᱨᱮᱥᱚᱱ, ᱱᱚᱣᱟ ᱵᱷᱤᱰᱤᱭᱳ ᱨᱮᱭᱟᱜ ᱰᱩᱨᱮᱥᱚᱱ ᱛᱤᱱᱟᱹᱜ ᱦᱮᱱᱟᱜᱼᱟ, ᱢᱮᱛᱟᱜ ᱢᱮ ᱱᱚᱣᱟ ᱵᱷᱤᱰᱤᱭᱳ ᱛᱤᱱᱟᱹᱜ ᱞᱟᱢᱵᱟ ᱦᱮᱱᱟᱜᱼᱟ, ᱚᱱᱟ ᱡᱚᱛᱚ ᱧᱮᱞᱚᱜᱼᱟ ᱚᱸᱰᱮ᱾ 4 ᱢᱤᱱᱤᱴ 7 ᱥᱮᱠᱮᱱᱰ ᱨᱮᱭᱟᱜ ᱵᱷᱤᱰᱤᱭᱳ ᱠᱟᱱᱟ᱾ ᱛᱚᱵᱮ ᱞᱟᱦᱟ ᱵᱷᱤᱰᱤᱭᱳ ᱵᱚᱱ ᱧᱮᱞ ᱠᱟᱫᱟ ᱟᱵᱚ, ᱵᱷᱤᱰᱤᱭᱳ ᱞᱟᱦᱟᱨᱮ ᱠᱟᱥᱴᱤᱝ ᱠᱚ ᱩᱰᱩᱝᱟ᱾ ᱟᱫᱚ ᱚᱱᱟ ᱠᱟᱥᱴᱤᱝ ᱞᱟᱜᱟᱣ ᱞᱟᱹᱜᱤᱫ ᱛᱮ ᱦᱚᱸ ᱚᱸᱰᱮ ᱱᱚᱣᱟ ᱵᱷᱤᱰᱤᱭᱳ ᱫᱚ, ᱱᱚᱣᱟ ᱵᱷᱤᱰᱤᱭᱳ ᱨᱮᱭᱟᱜ ᱨᱤᱞ ᱫᱚ ᱯᱩᱨᱟᱹ ᱚᱱᱠᱟ ᱯᱷᱩᱞ ᱜᱮᱭᱟ᱾ ᱢᱮᱛᱟᱜ ᱢᱮ ᱢᱤᱫᱴᱮᱡ ᱜᱮ ᱦᱮᱱᱟᱜᱼᱟ᱾ ᱱᱚᱣᱟ ᱵᱷᱤᱰᱤᱭᱳ ᱛᱚᱯᱟᱜ ᱵᱟᱹᱱᱩᱜᱼᱟ, ᱟᱭᱢᱟ ᱴᱷᱮᱡ ᱵᱟᱹᱧ ᱦᱟᱹᱴᱤᱧ ᱠᱟᱫᱟ, ᱥᱤᱨᱤᱯ ᱢᱤᱫᱴᱮᱡ ᱜᱮ ᱦᱮᱱᱟᱜᱼᱟ᱾ ᱛᱚᱵᱮ ᱱᱚᱣᱟ ᱵᱷᱤᱰᱤᱭᱳ ᱠᱷᱚᱱ ᱞᱟᱦᱟᱨᱮ ᱢᱤᱫᱴᱮᱡ ᱵᱷᱤᱰᱤᱭᱳᱧ ᱟᱹᱜᱩᱭᱟ ᱥᱮ ᱤᱧᱟᱹᱜ ᱢᱤᱫᱴᱮᱡ ᱯᱨᱚᱡᱮᱠᱴ ᱤᱧ ᱞᱟᱜᱟᱣᱟ ᱞᱟᱦᱟᱨᱮ᱾ ᱚᱱᱟ ᱵᱷᱤᱰᱤᱭᱳ ᱦᱚᱸ ᱚᱸᱰᱮ ᱠᱷᱚᱱ ᱮᱦᱚᱵ ᱠᱟᱱᱟ᱾ ᱛᱚ ᱱᱚᱣᱟ ᱱᱚᱸᱰᱮ ᱠᱷᱚᱱ ᱱᱚᱛᱮᱧ ᱡᱚᱲᱟᱣᱟ, ᱱᱚᱛᱮ ᱮᱴᱟᱜᱟᱜ ᱯᱨᱚᱡᱮᱠᱴ ᱤᱧ ᱡᱚᱲᱟᱣᱟ᱾ ᱵᱷᱤᱰᱤᱭᱳ ᱦᱩᱭ ᱫᱟᱲᱮᱭᱟᱜᱼᱟ, ᱥᱮ ᱤᱢᱮᱡᱽ ᱦᱩᱭ ᱫᱟᱲᱮᱭᱟᱜᱼᱟ, ᱥᱮ ᱡᱟᱦᱟᱱᱟᱜ ᱜᱮ ᱦᱩᱭ ᱫᱟᱲᱮᱭᱟᱜᱼᱟ᱾ ᱟᱫᱚ ᱚᱱᱟ ᱡᱚᱲᱟᱣ ᱞᱟᱹᱜᱤᱫ ᱛᱚ ᱱᱚᱜᱼᱚ ᱱᱚᱰᱮ ᱧᱮᱞᱚᱜ ᱠᱟᱱ ᱢᱤᱰᱤᱭᱟ, ᱱᱚᱜᱼᱚᱭ ᱱᱚᱣᱟ ᱨᱤᱧ ᱴᱷᱚᱜᱼᱟ᱾ ᱱᱚᱣᱟ ᱨᱮ ᱴᱷᱚᱜ ᱠᱟᱛᱮ ᱚᱸᱰᱮ ᱤᱧᱟᱹᱜ ᱯᱷᱳᱞᱰᱟᱨ ᱨᱮ, ᱢᱮᱛᱟᱜ ᱢᱮ ᱤᱧᱟᱹᱜ ᱯᱷᱟᱭᱤᱞ ᱢᱮᱱᱮᱡᱟᱨ ᱨᱮ ᱪᱮᱫ ᱠᱚ ᱯᱷᱳᱞᱰᱟᱨ ᱦᱮᱱᱟᱜᱼᱟ, ᱚᱱᱟ ᱯᱷᱳᱞᱰᱟᱨ ᱨᱮ ᱪᱮᱫ ᱠᱚ ᱵᱷᱤᱰᱤᱭᱳ ᱯᱷᱳᱴᱳ ᱦᱮᱱᱟᱜᱼᱟ, ᱡᱚᱛᱚ ᱚᱸᱰᱮ ᱦᱤᱡᱩᱜᱼᱟ᱾ ᱤᱱᱟᱹ ᱠᱮ ᱟᱞᱟᱣᱟ ᱱᱚᱣᱟ ᱠᱟᱭᱤᱱ ᱢᱟᱥᱴᱟᱨ ᱨᱮ ᱡᱚ ᱰᱤᱯᱷᱚᱞᱴ ᱜᱮ ᱦᱮᱱᱟᱜᱼᱟ, ᱠᱟᱭᱤᱱ ᱢᱟᱥᱴᱟᱨ ᱥᱟᱶ ᱛᱮᱠᱚ ᱮᱢᱚᱜ ᱠᱟᱱᱟ, ᱚᱱᱟ ᱫᱚ ᱱᱚᱜᱼᱚᱭ ᱱᱚᱰᱮ ᱦᱮᱱᱟᱜᱼᱟ᱾ ᱱᱚᱜᱼᱚ ᱱᱚᱣᱟ ᱤᱢᱮᱡᱽ ᱟᱨ ᱵᱷᱤᱰᱤᱭᱳ ᱧᱮᱞᱚᱜ ᱠᱟᱱᱟ ᱯᱷᱮᱵᱟᱨᱮᱴ, ᱱᱚᱣᱟ ᱠᱚ ᱯᱮᱭᱟ ᱯᱷᱳᱞᱰᱟᱨ ᱫᱚ ᱠᱟᱭᱤᱱ ᱢᱟᱥᱴᱟᱨ ᱦᱚᱛᱮ ᱛᱮᱠᱚ ᱮᱢᱚᱜ ᱠᱟᱱᱟ᱾ ᱟᱫᱚ ᱱᱚᱰᱮ ᱱᱚᱣᱟ ᱠᱟᱭᱤᱱ ᱢᱟᱥᱴᱟᱨ ᱨᱮ ᱪᱮᱫ ᱠᱚ ᱥᱩᱵᱤᱫᱷᱟ ᱢᱮᱱᱟᱜᱼᱟ? ᱡᱮᱭᱥᱮ ᱱᱚᱰᱮ ᱢᱤᱫᱴᱮᱡ ᱤᱢᱮᱡᱽ ᱦᱚᱸ ᱚᱸᱰᱮ ᱤᱢᱮᱡᱽ ᱫᱷᱟᱨᱟ ᱦᱮᱱᱟᱜᱼᱟ ᱱᱚᱜᱼᱚᱭ᱾ ᱟᱫᱚ ᱱᱚᱣᱟ ᱠᱚᱵᱚᱱ ᱪᱩᱱᱟᱹᱣᱟ᱾ ᱱᱚᱰᱮ ᱟᱯᱮ ᱵᱷᱤᱰᱤᱭᱳ ᱦᱚᱸᱯᱮ ᱪᱩᱱᱟᱹᱣ ᱫᱟᱲᱮᱭᱟᱜᱼᱟ᱾ ᱟᱫᱚ ᱱᱚᱣᱟ ᱫᱚ ᱢᱤᱫᱴᱮᱡ ᱯᱷᱳᱴᱳ ᱞᱮᱠᱟ ᱠᱟᱱᱟ, ᱤᱢᱮᱡᱽ ᱞᱮᱠᱟ ᱠᱟᱱᱟ᱾ ᱟᱫᱚ ᱤᱧ ᱫᱚ ᱱᱚᱣᱟ ᱯᱷᱳᱴᱳ ᱥᱮ ᱤᱢᱮᱡᱽ ᱜᱮ ᱱᱚᱰᱮ ᱫᱚᱧ ᱪᱩᱱᱟᱹᱣᱮᱫ ᱠᱟᱱᱟ᱾ ᱟᱫᱚ ᱚᱸᱰᱮ ᱦᱮᱸᱫᱮ ᱜᱮ, ᱱᱚᱣᱟ ᱦᱮᱸᱫᱮ ᱨᱚᱝ ᱵᱟᱞᱟᱧ ᱪᱩᱱᱟᱹᱣᱟ᱾ ᱛᱚ ᱱᱚᱣᱟ ᱨᱤᱧ ᱴᱷᱚᱜ ᱮᱫᱟ᱾ ᱛᱚ ᱴᱷᱚᱜ ᱠᱮᱫ ᱠᱷᱟᱡ ᱱᱚᱜᱼᱚᱭ ᱱᱚᱰᱮ ᱦᱮᱡ ᱮᱱᱟ, ᱱᱚᱣᱟ ᱤᱢᱮᱡᱽ ᱱᱚᱜᱼᱚᱭ ᱱᱚᱰᱮ ᱦᱮᱡ ᱮᱱᱟ᱾ ᱛᱚ ᱱᱚᱣᱟ ᱨᱤᱧ ᱴᱷᱚᱜ ᱠᱮᱫᱟ, ᱛᱚ ᱱᱚᱰᱮ ᱦᱚᱸᱜᱼᱚᱭ ᱦᱮᱡ ᱮᱱᱟ ᱤᱧᱟᱹᱜ ᱵᱷᱤᱰᱤᱭᱳ ᱨᱮ᱾ ᱛᱚᱵᱮ ᱚᱸᱰᱮ ᱯᱮ ᱧᱮᱞ ᱠᱟᱱᱟ, ᱚᱸᱰᱮ ᱱᱚᱜᱼᱚᱭ ᱪᱮᱛᱟᱱ ᱞᱟᱛᱟᱨ ᱧᱮᱞᱚᱜ ᱠᱟᱱᱟ ᱯᱞᱮ ᱦᱮᱰ᱾ ᱱᱚᱣᱟ ᱠᱷᱚᱡ ᱱᱚᱛᱮ, ᱱᱚᱣᱟ ᱠᱷᱚᱡ ᱱᱚᱛᱮ ᱫᱚ ᱱᱚᱜᱼᱚᱭ ᱤᱧᱟᱹᱜ ᱵᱷᱤᱰᱤᱭᱳ ᱠᱟᱱᱟ᱾ ᱟᱨ ᱱᱚᱰᱮ ᱠᱷᱚᱡ ᱞᱮᱸᱜᱟ ᱥᱮᱫ ᱫᱚ ᱱᱚᱜᱼᱚᱭ ᱤᱧ ᱚᱠᱟᱧ ᱰᱟᱞᱟᱣ ᱠᱮᱫ ᱚᱱᱟ ᱠᱟᱱᱟ, ᱚᱱᱟ ᱦᱮᱸᱫᱮ ᱜᱮ᱾ ᱱᱚᱰᱮ ᱱᱤᱛᱚᱜ ᱤᱧ ᱯᱞᱮᱭᱟ, ᱚᱱᱠᱟ ᱦᱮᱸᱫᱮ ᱜᱮ ᱪᱟᱞᱟᱜᱼᱟ, ᱚᱸᱰᱮ ᱫᱷᱟᱹᱨᱤᱡ ᱫᱚ ᱦᱮᱸᱫᱮ ᱜᱮ ᱪᱟᱞᱟᱜᱼᱟ᱾ ᱛᱚ ᱱᱚᱛᱮ ᱞᱮᱱᱠᱷᱟᱡ ᱫᱚ ᱚᱱᱟ ᱵᱷᱤᱰᱤᱭᱳ ᱪᱟᱞᱟᱜᱼᱟ᱾ ᱟᱨ ᱛᱚᱵᱮ ᱱᱚᱣᱟ ᱦᱮᱸᱫᱮ ᱱᱚᱜᱼᱚᱭ, ᱟᱨ ᱱᱚᱛᱮ ᱫᱚ ᱱᱚᱣᱟ ᱵᱷᱤᱰᱤᱭᱳ ᱠᱟᱱᱟ᱾ ᱛᱚ ᱱᱚᱣᱟ ᱦᱮᱸᱫᱮ ᱨᱮᱜᱮ ᱤᱧ ᱫᱚ ᱱᱚᱣᱟ ᱠᱟᱥᱴᱤᱝ ᱫᱷᱟᱨᱟ ᱥᱮ ᱴᱨᱮᱞᱟᱨ ᱫᱷᱟᱨᱟ ᱫᱚᱧ ᱵᱮᱱᱟᱣᱟ᱾ ᱛᱚᱵᱮ ᱚᱱᱟ ᱞᱟᱹᱜᱤᱫ ᱛᱮᱫᱚ ᱱᱚᱣᱟ ᱨᱮ ᱠᱟᱥᱴᱤᱝ ᱵᱮᱱᱟᱣ ᱞᱟᱹᱜᱤᱫ ᱥᱮ ᱚᱱᱟ ᱚᱞ ᱠᱚ ᱧᱮᱞᱚᱜ, ᱚᱱᱟ ᱠᱚᱫᱚ ᱱᱚᱣᱟ ᱨᱮᱜᱤᱧ ᱨᱟᱠᱟᱵ ᱦᱚᱪᱚᱭᱟ, ᱱᱚᱣᱟ ᱦᱮᱸᱫᱮ ᱨᱮᱜᱤᱧ ᱵᱮᱱᱟᱣᱟ᱾ ᱛᱚᱵᱮ ᱚᱱᱟ ᱞᱟᱹᱜᱤᱫ ᱛᱮ ᱚᱸᱰᱮ ᱦᱮᱱᱟᱜᱼᱟ ᱞᱮᱭᱟᱨ᱾ ᱛᱚᱵᱮ ᱱᱚᱣᱟ ᱞᱮᱭᱟᱨ ᱨᱤᱧ ᱴᱷᱚᱜᱼᱟ, ᱱᱤᱛᱚᱜ ᱱᱚᱰᱮ ᱴᱮᱠᱥᱴ ᱨᱮᱭᱟᱜ ᱚᱯᱥᱚᱱ ᱦᱮᱱᱟᱜᱼᱟ, ᱱᱚᱜᱼᱚᱭ ᱚᱸᱰᱮ ᱧᱮᱞᱚᱜ ᱠᱟᱱ᱾ ᱛᱚ ᱴᱮᱠᱥᱴ ᱨᱮᱫᱚ ᱚᱞ ᱦᱩᱭᱩᱜᱼᱟ, ᱟᱢ ᱪᱮᱫ ᱠᱚᱢ ᱚᱞ ᱫᱟᱲᱮᱭᱟᱜᱼᱟ᱾ ᱢᱮᱛᱟᱜ ᱢᱮ ᱤᱧ ᱫᱚ ᱱᱚᱰᱮ ᱫᱚ ᱚᱠᱟᱧ ᱚᱞ ᱞᱟᱹᱜᱤᱫ ᱚᱱᱟ ᱫᱚ ᱠᱟᱥᱴᱤᱝ ᱞᱮᱠᱟ ᱧᱮᱞ ᱪᱮᱫ ᱞᱟᱹᱜᱤᱫ, ᱵᱷᱤᱰᱤᱭᱳ ᱠᱷᱚᱱ ᱞᱟᱦᱟ ᱨᱮ ᱧᱩᱛᱩᱢ ᱠᱚ ᱚᱞᱚᱜ, ᱮᱠᱴᱟᱨ ᱱᱩᱭ ᱠᱟᱱᱟᱭ, ᱮᱠᱴᱨᱮᱥ ᱦᱟᱹᱱᱤ ᱠᱟᱱᱟᱭ, ᱰᱟᱭᱨᱮᱠᱴᱚᱨ ᱱᱩᱭ ᱠᱟᱱᱟᱭ, ᱚᱱᱟ ᱠᱚ ᱵᱟᱝ ᱧᱮᱞᱚᱜᱼᱟ ᱮᱦᱚᱵ ᱨᱮ᱾ ᱟᱫᱚ ᱚᱱᱟ ᱠᱚ ᱤᱧ ᱫᱚᱧ ᱰᱟᱞᱟᱣ ᱞᱟᱹᱜᱤᱫ, ᱚᱱᱟ ᱴᱮᱠᱥᱴ ᱠᱚᱧ ᱰᱟᱞᱟᱣᱟ᱾ ᱱᱤᱛᱚᱜ ᱚᱸᱰᱮ ᱡᱮᱭᱥᱮ ᱩᱫᱟᱦᱚᱨᱚᱱ ᱛᱤᱧ ᱮᱢᱟ ᱵᱚᱱ ᱠᱟᱱᱟ᱾ ᱟᱫᱚ ᱩᱫᱟᱦᱚᱨᱚᱱ ᱨᱮᱫᱚ ᱟᱵᱚ ᱱᱚᱰᱮᱧ ᱮᱢ ᱫᱟᱲᱮᱭᱟᱜᱼᱟ, ᱡᱮᱭᱥᱮ ᱮᱠᱴᱟᱨ ᱤᱧ ᱚᱞᱟ᱾ ᱛᱚ ᱚᱸᱰᱮ ᱢᱤᱫ ᱴᱷᱮᱱ ᱵᱚᱱ ᱚᱞ ᱠᱮᱫᱟ᱾ ᱛᱚᱵᱮ ᱤᱱᱟᱹ ᱠᱟᱛᱮ ᱱᱚᱣᱟᱧ ᱳᱠᱮᱭᱟ᱾ ᱛᱚ ᱱᱚᱣᱟ ᱫᱚ ᱚᱱᱠᱟ ᱨᱟᱠᱟᱵ ᱮᱱᱟ ᱱᱚᱰᱮ᱾ ᱛᱚ ᱚᱱᱟ ᱵᱷᱤᱰᱤᱭᱳ ᱟᱨᱦᱚᱸ ᱯᱞᱮ ᱠᱟᱛᱮ ᱩᱫᱩᱜ ᱞᱮᱜᱮ ᱱᱚᱣᱟ ᱪᱮᱫ ᱞᱮᱠᱟ ᱧᱮᱞᱚᱜ ᱠᱟᱱᱟ᱾ ᱛᱚ ᱱᱚᱰᱮᱧ ᱯᱞᱮᱭᱮᱫ ᱠᱟᱱ ᱛᱟᱵᱚᱱᱟ᱾ ᱛᱚ ᱱᱤᱛᱚᱜ ᱫᱚ ᱚᱱᱮ ᱚᱱᱠᱟ ᱧᱮᱞᱚᱜ ᱠᱟᱱᱟ, ᱰᱟᱭᱨᱮᱠᱴ ᱚᱱᱟ ᱚᱞ ᱫᱚ ᱛᱷᱤᱨ ᱜᱮ ᱛᱟᱦᱮᱱ ᱠᱟᱱᱟ᱾ ᱛᱚ ᱚᱱᱟ ᱚᱞ ᱛᱷᱤᱨ ᱜᱮ ᱛᱟᱦᱮᱸ ᱞᱮᱱᱠᱷᱟᱱ ᱱᱚᱜᱼᱚᱭ ᱱᱚᱣᱟ ᱴᱮᱠᱥᱴ ᱨᱮ ᱚᱸᱰᱮ ᱛᱟᱦᱮᱱ ᱴᱷᱚᱜᱼᱟ᱾ ᱤᱱᱟᱹ ᱠᱟᱛᱮ ᱚᱸᱰᱮ ᱵᱟᱝᱠᱷᱟᱱ ᱟᱨᱮᱢ ᱴᱷᱚᱜᱼᱟ᱾ ᱱᱚᱣᱟ ᱟᱨ ᱱᱚᱣᱟ ᱫᱚ ᱵᱟᱱᱟᱨ ᱢᱤᱫᱴᱮᱡ ᱠᱟᱱ ᱜᱮᱭᱟ, ᱚᱱᱟ ᱚᱞ ᱠᱟᱱ ᱜᱮᱭᱟ, ᱢᱮᱛᱟᱜ ᱢᱮ ᱴᱮᱠᱥᱴ ᱠᱟᱱ ᱜᱮᱭᱟ ᱱᱚᱣᱟ ᱫᱚ᱾ ᱟᱫᱚ ᱱᱚᱣᱟ ᱛᱷᱚᱲᱟᱧ ᱞᱟᱹᱴᱩ ᱧᱚᱜᱟ, ᱱᱚᱜᱼᱚᱭ ᱞᱟᱹᱴᱩ ᱧᱚᱜ ᱠᱮᱫᱟ᱾ ᱱᱤᱛᱚᱜ ᱱᱚᱣᱟ ᱫᱚᱧ ᱮᱱᱤᱢᱮᱥᱚᱱᱟ᱾ ᱮᱱᱤᱢᱮᱥᱚᱱ ᱞᱟᱹᱜᱤᱫ ᱛᱮᱫᱚ ᱚᱸᱰᱮ ᱦᱮᱱᱟᱜᱼᱟ, ᱱᱚᱜᱼᱚᱭ ᱤᱱ ᱮᱱᱤᱢᱮᱥᱚᱱ, ᱱᱚᱣᱟ ᱨᱮ ᱴᱷᱚᱜ ᱠᱟᱛᱮ ᱱᱤᱛᱚᱜ ᱱᱚᱣᱟ ᱮᱯᱷᱮᱠᱴ ᱨᱮᱧ ᱩᱫᱩᱜ ᱟᱵᱚᱱᱟ ᱪᱮᱫ ᱞᱮᱠᱟ ᱱᱚᱣᱟᱛᱮ ᱮᱱᱤᱢᱮᱥᱚᱱ ᱠᱟᱱᱟ᱾ ᱛᱚ ᱱᱚᱣᱟ ᱛᱮᱦᱚᱸ ᱚᱱᱠᱟ ᱮᱱᱤᱢᱮᱥᱚᱱ ᱠᱟᱱᱟ᱾ ᱱᱤᱛᱚᱜ ᱯᱚᱯ ᱨᱮ ᱦᱚᱸ ᱱᱚᱣᱟ ᱮᱱᱤᱢᱮᱥᱚᱱ ᱠᱟᱱᱟ᱾ ᱤᱱᱟᱹ ᱠᱟᱛᱮ ᱥᱞᱟᱭᱤᱰ ᱨᱟᱭᱤᱴ, ᱱᱚᱣᱟ ᱛᱮᱦᱚᱸ ᱱᱚᱣᱟ ᱮᱱᱤᱢᱮᱥᱚᱱ ᱠᱟᱱᱟ᱾ ᱟᱨ ᱚᱱᱠᱟ ᱟᱭᱢᱟ ᱮᱱᱤᱢᱮᱥᱚᱱ ᱦᱮᱱᱟᱜᱼᱟ, ᱟᱯᱮ ᱡᱚᱛᱚ ᱯᱮ ᱧᱮᱞ ᱫᱟᱲᱮᱭᱟᱜᱼᱟ᱾ ᱟᱫᱚ ᱤᱧ ᱫᱚ ᱱᱚᱣᱟ ᱮᱱᱤᱢᱮᱥᱚᱱ ᱫᱚᱦᱚ ᱠᱮᱫ ᱛᱟᱵᱚᱱᱟ, ᱱᱚᱣᱟᱧ ᱠᱩᱥᱤᱭᱟᱫᱟ᱾ ᱛᱚ ᱱᱚᱣᱟ ᱠᱩᱥᱤ ᱛᱮ ᱱᱚᱣᱟᱧ ᱳᱠᱮ ᱠᱮᱫᱟ᱾ ᱳᱠᱮ ᱠᱟᱛᱮ ᱤᱧ ᱫᱚ ᱱᱚᱣᱟ ᱵᱷᱤᱰᱤᱭᱳ ᱯᱞᱮ ᱠᱟᱛᱮ ᱩᱫᱩᱜ ᱟᱵᱚᱱᱟ ᱪᱮᱫ ᱞᱮᱠᱟ ᱧᱮᱞᱚᱜ ᱠᱟᱱᱟ᱾ ᱛᱚᱵᱮ ᱱᱚᱣᱟ ᱵᱷᱤᱰᱤᱭᱳ ᱫᱚ ᱚᱱᱠᱟ ᱯᱮ ᱧᱮᱞ ᱠᱮᱫ ᱛᱟᱵᱚᱱᱟ, ᱟᱨ ᱢᱤᱫ ᱫᱷᱟᱣ ᱯᱞᱮ ᱠᱟᱛᱮ ᱩᱫᱩᱜ ᱟᱵᱚᱱ ᱠᱟᱱᱟ᱾ ᱛᱚᱵᱮ ᱱᱚᱣᱟ ᱚᱞ ᱟᱹᱰᱤ ᱜᱷᱟᱹᱲᱤᱡ ᱱᱚᱝᱠᱟ ᱚᱞ ᱜᱮ ᱛᱟᱦᱮᱱᱚᱜ ᱠᱟᱱᱟ᱾ ᱱᱚᱣᱟ ᱚᱞ ᱫᱚ ᱛᱤᱱ ᱫᱷᱟᱹᱨᱤᱡ ᱧᱮᱞᱚᱜᱼᱟ, ᱚᱱᱟ ᱫᱚ ᱚᱸᱰᱮ ᱯᱮ ᱧᱮᱞ ᱫᱟᱲᱮᱭᱟᱜᱼᱟ᱾ ᱡᱮᱭᱥᱮ ᱱᱚᱣᱟ ᱤᱧᱟᱹᱜ ᱡᱚᱠᱷᱚᱱ ᱱᱚᱣᱟ ᱵᱷᱤᱰᱤᱭᱳ ᱨᱩᱯ ᱨᱮ ᱡᱮ ᱪᱟᱞᱟᱜ ᱠᱟᱱᱟ, ᱱᱚᱣᱟ ᱚᱸᱰᱮ ᱠᱷᱚᱱ ᱚᱸᱰᱮ ᱦᱮᱱᱟᱜᱼᱟ ᱱᱚᱣᱟ ᱨᱮᱱᱟᱜ ᱞᱟᱢᱵᱟᱭ᱾ ᱟᱨ ᱱᱚᱣᱟ ᱴᱮᱠᱥᱴ ᱦᱚᱸ ᱱᱚᱣᱟ ᱚᱞ ᱠᱟᱱ, ᱱᱚᱣᱟ ᱨᱮᱱᱟᱜ ᱞᱚᱢᱵᱟᱭ ᱫᱚ ᱦᱚᱸ ᱱᱚᱸᱰᱮ ᱠᱟᱱᱟ᱾ ᱱᱚᱣᱟ ᱦᱚᱸ ᱱᱚᱜᱼᱚᱭ, ᱢᱮᱛᱟᱜ ᱢᱮ ᱱᱚᱣᱟ ᱨᱮᱱᱟᱜ ᱞᱚᱢᱵᱟᱭ ᱟᱨ ᱱᱚᱣᱟ ᱨᱮᱱᱟᱜ ᱞᱚᱢᱵᱟᱭ ᱫᱚ ᱵᱟᱨᱟᱵᱟᱨᱤ ᱜᱮᱭᱟ᱾ ᱚᱱᱟ ᱤᱭᱟᱹᱛᱮ ᱱᱚᱣᱟ ᱦᱮᱸᱫᱮᱭᱟᱜ ᱛᱤᱱᱟᱹᱜ ᱡᱷᱟᱹᱞ ᱪᱟᱞᱟᱜ ᱠᱟᱱᱟ, ᱩᱱᱟᱹᱜ ᱡᱷᱟᱹᱞ ᱜᱮ ᱱᱚᱣᱟ ᱚᱞ ᱦᱚᱸ ᱨᱟᱠᱟᱵᱚᱜ ᱠᱟᱱᱟ, ᱩᱱᱟᱹᱜ ᱡᱷᱟᱹᱞ ᱫᱷᱟᱹᱨᱤᱡ ᱜᱮ᱾ ᱟᱫᱚ ᱱᱚᱣᱟ ᱚᱞ ᱫᱚ ᱱᱟᱥᱮᱭᱟᱜ ᱤᱧ ᱠᱟᱹᱴᱤᱡ ᱧᱚᱜᱟ, ᱢᱮᱛᱟᱜ ᱢᱮ ᱱᱟᱥᱮᱭᱟᱜ ᱜᱤᱧ ᱩᱫᱩᱜᱟ, ᱡᱟᱹᱥᱛᱤ ᱫᱷᱟᱹᱨᱤᱡ ᱫᱚ ᱵᱟᱹᱧ ᱩᱫᱩᱜᱟ ᱤᱧᱟᱹᱜ ᱵᱷᱤᱰᱤᱭᱳ ᱨᱮᱫᱚ᱾ ᱛᱚ ᱚᱱᱟᱛᱮ ᱱᱚᱜᱼᱚ ᱱᱚᱸᱰᱮ ᱧᱮᱞᱚᱜ ᱠᱟᱱᱟ, ᱱᱚᱜᱼᱚᱭ ᱱᱚᱸᱰᱮ ᱤᱧ ᱠᱟᱛᱮ ᱚᱱᱛᱮ ᱞᱮᱸᱜᱟ ᱥᱮᱫ ᱤᱧ ᱚᱨ ᱟᱹᱜᱩᱭᱟ᱾ ᱱᱚᱜᱼᱚᱭ ᱛᱚ ᱚᱱᱟ ᱚᱞ ᱫᱚ ᱱᱤᱛᱚᱜ ᱫᱚ ᱰᱮᱡ ᱮᱱᱟ᱾ ᱢᱮᱛᱟᱜ ᱢᱮ ᱱᱚᱣᱟ ᱯᱩᱨᱟᱹ ᱦᱮᱸᱫᱮ ᱵᱷᱟᱹᱨᱤ ᱫᱚ ᱚᱱᱟ ᱚᱞ ᱫᱚ ᱵᱟᱝ ᱧᱮᱞᱚᱜᱼᱟ᱾ ᱥᱮ ᱱᱚᱜᱼᱚᱭ ᱱᱚᱛᱮ ᱧᱚᱜ ᱠᱮᱫ ᱠᱷᱟᱱ ᱱᱚᱣᱟ ᱵᱷᱤᱰᱤᱭᱳ, ᱚᱱᱟ ᱚᱞ ᱫᱚ ᱚᱪᱚᱜ ᱮᱱᱟ᱾ ᱛᱚ ᱚᱱᱟ ᱚᱞ ᱛᱤᱱᱟᱹᱜ ᱫᱷᱟᱹᱨᱤᱡ ᱧᱮᱞᱚᱜ ᱠᱟᱱᱟ ᱚᱸᱰᱮᱧ ᱩᱫᱩᱜ ᱟᱵᱚᱱ ᱠᱟᱱᱟ᱾ ᱵᱟᱥ ᱤᱱᱟᱹᱜ ᱫᱷᱟᱹᱨᱤᱡ ᱜᱮ ᱧᱮᱞᱚᱜ ᱠᱟᱱᱟ᱾ ᱛᱚᱵᱮ ᱤᱱᱟᱹᱜ ᱫᱷᱟᱹᱨᱤᱡ ᱚᱞ ᱠᱟᱛᱮ ᱱᱚᱸᱰᱮ ᱫᱚᱧ ᱚᱞ ᱠᱮᱫᱟ ᱮᱠᱴᱚᱨ ᱮᱠᱴᱨᱮᱥ, ᱤᱱᱟᱹ ᱛᱟᱭᱚᱢ ᱤᱧ ᱚᱞᱟ, ᱤᱱᱟᱹ ᱵᱟᱫ ᱫᱚ ᱚᱞᱟᱹᱧ ᱞᱤᱨᱤᱠᱥ ᱟᱨ ᱥᱤᱝᱜᱟᱨ, ᱩᱱᱠᱤᱱᱟᱜ ᱧᱩᱛᱩᱢ ᱤᱧ ᱚᱞᱟ᱾ ᱛᱚᱵᱮ ᱩᱱᱠᱤᱱᱟᱜ ᱧᱩᱛᱩᱢ ᱚᱞ ᱞᱟᱹᱜᱤᱫ ᱛᱮᱫᱚ ᱱᱚᱸᱰᱮ ᱟᱨᱦᱚᱸ ᱴᱮᱠᱥᱴ ᱨᱮᱜᱤᱧ ᱪᱟᱞᱟᱜᱼᱟ᱾ ᱛᱚ ᱚᱱᱟ ᱛᱟᱹᱨᱤᱠᱟ ᱫᱚᱧ ᱞᱟᱹᱭᱟᱫ ᱵᱚᱱᱟ, ᱱᱤᱛᱚᱜ ᱴᱮᱠᱥᱴ ᱨᱮᱫᱚ ᱵᱟᱹᱧ ᱪᱟᱞᱟᱜᱼᱟ᱾ ᱱᱤᱛᱚᱜ ᱫᱚ ᱡᱩᱫᱟᱹ ᱛᱟᱹᱨᱤᱠᱟ ᱛᱮ ᱚᱞ ᱨᱮᱭᱟᱜ ᱤᱧ ᱞᱟᱹᱭ ᱟᱵᱚᱱᱟ᱾ ᱡᱮᱭᱥᱮ ᱱᱤᱛᱚᱜ ᱫᱚ ᱱᱚᱣᱟ ᱤᱧᱟᱹᱜ ᱨᱤᱞ ᱡᱚ ᱠᱟᱱ ᱛᱤᱧ, ᱱᱚᱣᱟ ᱵᱷᱤᱰᱤᱭᱳ ᱨᱮᱭᱟᱜ ᱨᱤᱞ, ᱱᱚᱣᱟ ᱫᱚ ᱱᱤᱛᱚᱜ ᱤᱧ ᱜᱮᱫᱟ᱾ ᱜᱮᱫ ᱞᱟᱹᱜᱤᱫ ᱦᱚᱸ ᱚᱸᱰᱮ ᱡᱮᱭᱥᱮ ᱱᱚᱣᱟ ᱨᱤᱧ ᱴᱷᱚᱠ ᱠᱟᱛᱮ ᱚᱸᱰᱮ ᱨᱟᱠᱟᱵᱚᱜ ᱠᱟᱱᱟ ᱠᱟᱹᱯᱪᱤ᱾ ᱚᱱᱟ ᱠᱟᱹᱯᱪᱤ ᱨᱮ ᱨᱟᱠᱟᱵ ᱠᱟᱛᱮ ᱱᱚᱣᱟ ᱵᱷᱤᱰᱤᱭᱳ, ᱢᱮᱛᱟᱜ ᱢᱮ ᱱᱚᱣᱟ ᱦᱮᱸᱫᱮ ᱵᱟᱞᱟ ᱧᱮᱞᱚᱜ ᱢᱤᱫᱴᱮᱡ ᱦᱮᱱᱟᱜ, ᱱᱚᱣᱟ ᱦᱮᱸᱫᱮ ᱦᱚᱸ ᱚᱸᱰᱮ ᱯᱞᱮ ᱦᱮᱰ ᱦᱚᱸ ᱚᱸᱰᱮᱧ ᱴᱩᱠᱨᱟᱹᱭᱟ ᱵᱟᱨ ᱥᱮᱫ᱾ ᱛᱚ ᱚᱱᱟ ᱞᱟᱹᱜᱤᱫ ᱛᱮ ᱚᱸᱰᱮ ᱥᱯᱞᱤᱴ ᱮᱴ ᱯᱞᱮ ᱦᱮᱰ ᱱᱚᱣᱟ ᱨᱤᱧ ᱴᱷᱚᱠ ᱫᱟ ᱟᱨ ᱚᱸᱰᱮᱧ ᱳᱠᱮ ᱠᱮᱫᱟ᱾ ᱱᱤᱛᱚᱜ ᱱᱚᱣᱟ ᱦᱮᱸᱫᱮᱭᱟᱜ ᱱᱚᱣᱟ ᱵᱷᱤᱰᱤᱭᱳ ᱮᱱᱛᱮ ᱢᱤᱫ ᱦᱤᱥᱟᱹᱵ ᱛᱟᱦᱮᱸ ᱞᱮᱱᱟ, ᱵᱟᱨ ᱦᱤᱥᱟᱹᱭᱮᱱᱟ᱾ ᱛᱚᱵᱮ ᱚᱱᱟ ᱠᱤᱱ ᱛᱟᱞᱟ ᱨᱮ ᱚᱸᱰᱮ ᱯᱞᱟᱥ ᱦᱮᱱᱟᱜᱼᱟ, ᱚᱱᱟ ᱯᱞᱟᱥ ᱨᱤᱧ ᱴᱷᱚᱠᱟ᱾ ᱯᱞᱟᱥ ᱨᱮ ᱴᱷᱚᱠ ᱠᱟᱛᱮ ᱚᱸᱰᱮ ᱴᱨᱟᱱᱡᱮᱠᱥᱚᱱ ᱤᱯᱷᱮᱠᱴ ᱨᱟᱠᱟᱵᱟ ᱟᱹᱰᱤ ᱰᱷᱮᱨ᱾ ᱚᱱᱟ ᱯᱟᱦᱞᱟ ᱴᱨᱟᱱᱡᱮᱠᱥᱚᱱ ᱤᱯᱷᱮᱠᱴ ᱦᱚᱸ ᱱᱚᱣᱟ, ᱫᱚᱥᱨᱟ ᱴᱨᱟᱱᱡᱮᱠᱥᱚᱱ ᱤᱯᱷᱮᱠᱴ ᱦᱚᱸ ᱱᱚᱣᱟ, ᱱᱚᱜᱼᱚᱭ᱾ ᱟᱨ ᱱᱚᱣᱟ ᱨᱮ ᱱᱚᱝᱠᱟ ᱟᱭᱢᱟ ᱰᱷᱮᱨ ᱦᱮᱱᱟᱜᱼᱟ ᱚᱱᱠᱟ᱾ ᱤᱱᱟᱹ ᱠᱟᱛᱮ ᱛᱮᱥᱨᱟ ᱴᱨᱟᱱᱡᱮᱠᱥᱚᱱ ᱤᱯᱷᱮᱠᱴ ᱫᱚ ᱚᱸᱰᱮ ᱢᱤᱫᱴᱮᱡ ᱜᱮᱭᱟ, ᱚᱱᱠᱟ ᱦᱤᱡᱩᱜᱼᱟ ᱚᱸᱰᱮ ᱫᱚ᱾ ᱪᱟᱛᱷᱟᱣᱟᱜ ᱴᱨᱟᱱᱡᱮᱠᱥᱚᱱ ᱤᱯᱷᱮᱠᱴ ᱫᱚ ᱚᱸᱰᱮ ᱟᱭᱢᱟ ᱰᱷᱮᱨ ᱦᱮᱱᱟᱜᱼᱟ, ᱱᱚᱜᱼᱚᱭ ᱯᱮ ᱧᱮᱞ ᱫᱟᱲᱮᱭᱟᱜᱼᱟ᱾ ᱤᱱᱟᱹ ᱠᱟᱛᱮ ᱟᱭᱢᱟ ᱰᱷᱮᱨ ᱴᱨᱟᱱᱡᱮᱠᱥᱚᱱ ᱤᱯᱷᱮᱠᱴ ᱦᱮᱱᱟᱜᱼᱟ᱾ ᱟᱫᱚ ᱚᱱᱟ ᱴᱨᱟᱱᱡᱮᱠᱥᱚᱱ ᱤᱯᱷᱮᱠᱴ ᱨᱮ ᱟᱯᱮ ᱴᱮᱠᱥᱴ ᱦᱚᱸᱯᱮ ᱰᱟᱞᱟᱣ ᱫᱟᱲᱮᱭᱟᱜᱼᱟ, ᱢᱮᱛᱟᱜ ᱢᱮ ᱚᱱᱟ ᱨᱮ ᱚᱞ ᱦᱚᱸᱯᱮ ᱚᱞ ᱫᱟᱲᱮᱭᱟᱜᱼᱟ᱾ ᱟᱫᱚ ᱚᱱᱟ ᱨᱮ ᱚᱞ ᱞᱟᱹᱜᱤᱫ ᱛᱮᱫᱚ ᱱᱚᱸᱰᱮ ᱫᱚ ᱵᱟᱨᱭᱟ ᱚᱯᱥᱚᱱ ᱜᱮ ᱦᱮᱱᱟᱜᱼᱟ, ᱵᱟᱨᱭᱟ ᱥᱮ ᱯᱮᱭᱟ ᱦᱮᱱᱟᱜᱼᱟ, ᱧᱮᱞ ᱠᱟᱜ ᱜᱤᱧ ᱱᱟᱥᱮᱭᱟᱜ᱾ ᱵᱟᱨᱭᱟ ᱫᱚ ᱵᱟᱝ, ᱢᱤᱫᱴᱮᱡ ᱚᱯᱥᱚᱱ ᱦᱮᱱᱟᱜᱼᱟ᱾ ᱚᱸᱰᱮ ABCD ᱚᱞ ᱠᱟᱱ, ᱱᱚᱣᱟ ᱨᱮ ᱴᱷᱚᱠ ᱠᱟᱛᱮ ᱚᱸᱰᱮ ᱴᱮᱠᱥᱴ ᱚᱸᱰᱮ ᱯᱮ ᱰᱟᱞᱟᱣ ᱫᱟᱲᱮᱭᱟᱜᱼᱟ᱾ ᱡᱮᱭᱥᱮ ᱱᱚᱣᱟ ᱫᱚ ᱵᱟᱹᱧ ᱠᱩᱥᱤᱭᱟᱫᱟ ᱤᱧ ᱫᱚ, ᱱᱚᱣᱟ ᱦᱚᱸ ᱵᱟᱹᱧ ᱠᱩᱥᱤᱭᱟᱫᱟ, ᱚᱱᱟ ᱦᱚᱸ ᱵᱟᱹᱧ ᱠᱩᱥᱤᱭᱟᱫᱟ, ᱱᱚᱣᱟ ᱦᱚᱸ ᱵᱟᱹᱧ ᱠᱩᱥᱤᱭᱟᱫᱟ, ᱱᱚᱣᱟᱧ ᱠᱩᱥᱤᱭᱟᱫᱟ᱾ ᱛᱚ ᱱᱚᱣᱟᱧ ᱠᱩᱥᱤᱭᱟᱜ ᱠᱷᱟᱡ ᱛᱚ ᱚᱸᱰᱮ ᱤᱧᱟᱹᱜ ᱴᱮᱠᱥᱴ ᱤᱧ ᱰᱟᱞᱟᱣᱟ, ᱢᱮᱛᱟᱜ ᱢᱮ ᱚᱸᱰᱮᱧ ᱚᱞᱟ᱾ ᱞᱟᱦᱟ ᱨᱮᱧ ᱚᱞ ᱠᱟᱫᱟ ᱮᱠᱴᱚᱨ ᱮᱠᱴᱨᱮᱥ, ᱛᱚ ᱱᱚᱣᱟ ᱨᱮᱧ ᱚᱞᱟ ᱞᱤᱨᱤᱠᱥ ᱟᱨ ᱥᱤᱝᱜᱟᱨ᱾ ᱚᱸᱰᱮᱧ ᱳᱠᱮᱭᱟ᱾ ᱳᱠᱮ ᱠᱟᱛᱮ ᱱᱚᱣᱟ ᱡᱩᱫᱤ ᱵᱟᱹᱧ ᱠᱩᱥᱤᱭᱟᱜ ᱠᱷᱟᱡ ᱛᱚ ᱱᱚᱣᱟᱴᱟᱜ ᱦᱚᱸᱧ ᱟᱹᱜᱩ ᱫᱟᱲᱮᱭᱟᱜᱼᱟ, ᱱᱚᱣᱟᱴᱟᱜ ᱦᱚᱸᱧ ᱟᱹᱜᱩ ᱫᱟᱲᱮᱭᱟᱜᱼᱟ, ᱱᱚᱣᱟᱴᱟᱜ ᱦᱚᱸᱧ ᱟᱹᱜᱩ ᱫᱟᱲᱮᱭᱟᱜᱼᱟ, ᱟᱨ ᱵᱟᱝᱠᱷᱟᱡ ᱱᱚᱣᱟᱴᱟᱜ ᱦᱚᱸᱧ ᱟᱹᱜᱩ ᱫᱟᱲᱮᱭᱟᱜᱼᱟ᱾ ᱚᱱᱟᱴᱟᱜ ᱤᱧ ᱠᱩᱥᱤᱭᱟᱜ ᱛᱟᱵᱚᱱᱟ, ᱱᱚᱣᱟᱧ ᱠᱩᱥᱤᱭᱟᱜ ᱠᱷᱟᱡ ᱚᱸᱰᱮᱧ ᱳᱠᱮ ᱠᱮᱫᱟ᱾ ᱛᱚ ᱚᱱᱟ ᱵᱷᱤᱰᱤᱭᱳ ᱟᱨᱟᱜ ᱫᱚᱧ ᱩᱫᱩᱜ ᱟᱵᱚᱱ ᱢᱮ ᱪᱮᱫ ᱞᱮᱠᱟ ᱪᱟᱞᱟᱜ ᱠᱟᱱᱟ ᱱᱤᱛᱚᱜ᱾ ᱛᱚᱵᱮ ᱱᱚᱣᱟ ᱠᱤᱱ ᱢᱤᱫ ᱫᱷᱟᱣᱚᱜ ᱠᱟᱱᱟ᱾ ᱛᱚ ᱚᱱᱟ ᱞᱟᱹᱜᱤᱫ ᱛᱮ ᱱᱚᱣᱟ ᱱᱟᱥᱮ ᱤᱧ ᱠᱟᱹᱴᱤᱡ ᱧᱚᱜᱟ, ᱠᱟᱹᱴᱤᱡ ᱧᱚᱜ ᱠᱟᱹᱫᱟᱹᱧ᱾ ᱛᱚ ᱱᱤᱛᱚᱜ ᱵᱚᱱ ᱧᱮᱞᱟ᱾ ᱛᱚ ᱚᱱᱠᱟ ᱱᱚᱣᱟ ᱨᱮ, ᱛᱚᱵᱮ ᱦᱚᱸ ᱱᱚᱣᱟ ᱨᱮ ᱠᱟᱥᱴᱤᱝ ᱫᱷᱟᱨᱟᱛᱮ ᱴᱮᱠᱥᱴ ᱵᱚᱱ ᱞᱟᱜᱟᱣ ᱫᱟᱲᱮᱭᱟᱜᱼᱟ᱾ ᱛᱚ ᱱᱚᱰᱮ ᱟᱪᱠᱟ ᱵᱷᱤᱰᱤᱭᱳ ᱩᱰᱩᱠ ᱜᱚᱫᱚᱜ ᱠᱟᱱᱟ, ᱚᱱᱟ ᱱᱚᱰᱮ ᱵᱟᱹᱭ ᱵᱟᱹᱭ ᱛᱮᱵᱚᱱ ᱩᱰᱩᱠ ᱠᱮᱭᱟ᱾ ᱵᱟᱹᱭ ᱵᱟᱹᱭ ᱛᱮ ᱩᱰᱩᱠ ᱞᱟᱹᱜᱤᱫ ᱛᱮᱫᱚ ᱚᱱᱟ ᱨᱮ ᱡᱩᱢ ᱟᱣᱩᱴ ᱨᱮᱵᱚᱱ ᱴᱷᱚᱜᱼᱟ, ᱟᱫᱚ ᱚᱱᱠᱟ ᱩᱰᱩᱠᱚᱜᱼᱟ᱾ ᱱᱚᱛᱮ ᱯᱞᱮ ᱛᱮᱵᱚᱱ ᱧᱮᱞ ᱠᱟᱫᱟ᱾ ᱚᱱᱠᱟ ᱩᱰᱩᱠ ᱮᱱᱟ᱾ ᱛᱚ ᱮᱱᱰᱮ ᱴᱤᱭᱩᱱ ᱤᱧ ᱞᱟᱜᱟᱣ ᱛᱟᱵᱚᱱᱟ, ᱵᱟᱠᱷᱟᱡ ᱟᱹᱰᱤ ᱥᱩᱱᱥᱟᱱ ᱵᱩᱡᱷᱟᱹᱜ ᱠᱟᱱᱟ᱾ ᱛᱚ ᱮᱱᱰᱮ ᱴᱤᱭᱩᱱ ᱤᱧ ᱞᱟᱜᱟᱣ ᱠᱟᱱᱟ᱾ ᱢᱟᱱᱮ ᱦᱚᱸ ᱴᱤᱭᱩᱱ ᱤᱧ ᱠᱩᱥᱤᱭᱟᱫᱟ, ᱛᱚ ᱚᱸᱰᱮᱧ ᱜᱩᱱᱟᱭᱟ᱾ ᱟᱨ ᱱᱚᱛᱮᱱᱟᱜ ᱵᱷᱤᱰᱤᱭᱳ ᱟᱨᱦᱚᱸ ᱯᱞᱮ ᱠᱟᱛᱮ ᱵᱚᱱ ᱧᱮᱞᱟ᱾ ᱛᱚᱵᱮ ᱱᱚᱰᱮ ᱵᱷᱤᱰᱤᱭᱳ ᱥᱴᱟᱨᱴ ᱞᱮᱱᱠᱷᱟᱱ ᱱᱚᱣᱟ ᱥᱮᱨᱮᱧ ᱪᱟᱞᱟᱜ ᱛᱮᱜᱮ ᱦᱮᱱᱟᱜᱼᱟ᱾ ᱛᱚ ᱱᱚᱣᱟ ᱥᱮᱨᱮᱧ ᱫᱚ ᱮᱸᱰᱮ ᱦᱟᱹᱨᱤᱡ ᱤᱧ ᱜᱮᱫᱟ, ᱟᱨ ᱵᱟᱠᱷᱟᱡ ᱫᱚ ᱚᱱᱟ ᱵᱷᱤᱰᱤᱭᱳ ᱨᱮᱦᱚᱸ ᱱᱚᱣᱟ ᱥᱮᱨᱮᱧ ᱫᱚ ᱪᱟᱞᱟᱜ ᱛᱮᱜᱮ ᱛᱟᱦᱮᱱᱟ᱾ ᱛᱚ ᱱᱚᱣᱟ ᱜᱮᱫ ᱞᱟᱹᱜᱤᱫ ᱛᱮ ᱞᱟᱛᱟᱨ ᱥᱮᱫ ᱤᱧ ᱦᱤᱡᱩᱜᱼᱟ, ᱚᱸᱰᱮ ᱴᱨᱤᱢ ᱮᱱᱰ ᱥᱯᱞᱤᱴ, ᱱᱚᱛᱮ ᱡᱚᱡᱚᱢ, ᱚᱸᱰᱮ ᱠᱷᱚᱡ ᱡᱚᱡᱚᱢ ᱨᱤᱧ ᱜᱮᱫᱟ᱾ ᱛᱚ ᱨᱟᱭᱤᱴ ᱥᱟᱭᱤᱰ ᱨᱤᱧ ᱤᱠᱟᱹᱭᱟ, ᱦᱩᱭᱱᱟ, ᱚᱸᱰᱮᱧ ᱥᱟᱹᱦᱤ ᱠᱮᱫᱟ᱾ ᱛᱚ ᱱᱤᱛᱚᱜ ᱱᱚᱣᱟᱧ ᱯᱞᱮ ᱛᱮᱧ ᱩᱫᱩᱜ ᱟᱵᱚᱱᱟ᱾ ᱚᱱᱠᱟ ᱦᱩᱭᱱᱟ᱾ ᱛᱚᱵᱮ ᱵᱩᱡᱷᱟᱹᱜ ᱠᱟᱱᱟ ᱚᱸᱰᱮ ᱱᱟᱥᱮᱭᱟᱜ ᱢᱚᱡᱽ ᱛᱮ ᱵᱟᱝ ᱦᱩᱭ ᱠᱟᱱ ᱛᱟᱵᱚᱱᱟ᱾ ᱡᱮᱭᱥᱮ ᱱᱚᱣᱟᱴᱟᱜ ᱴᱮᱠᱥᱴ ᱩᱱᱟᱹᱜ ᱢᱚᱡᱟ ᱵᱟᱝ ᱵᱩᱡᱷᱟᱹᱜ ᱠᱟᱱᱟ᱾ ᱛᱚ ᱱᱚᱣᱟᱴᱟᱜ ᱫᱚ ᱵᱟᱹᱧ ᱞᱟᱜᱟᱣ ᱛᱟᱵᱚᱱᱟ᱾ ᱱᱚᱣᱟ ᱡᱮ ᱧᱮᱞᱚᱜ ᱠᱟᱱᱟ, ᱱᱚᱣᱟ ᱞᱮᱠᱟ ᱜᱤᱧ ᱞᱟᱜᱟᱣᱟ᱾ ᱛᱚ ᱚᱱᱟ ᱞᱮᱠᱟ ᱞᱟᱜᱟᱣ ᱞᱟᱹᱜᱤᱫ ᱫᱚ ᱱᱚᱣᱟ ᱴᱮᱠᱥᱴ ᱤᱧ ᱳᱠᱮᱭᱟ᱾ ᱱᱤᱛᱚᱜ ᱱᱚᱣᱟ ᱫᱚ ᱵᱟᱹᱧ ᱰᱤᱞᱤᱴᱟ, ᱱᱚᱣᱟ ᱫᱚᱧ ᱠᱚᱯᱤᱭᱟ᱾ ᱱᱚᱣᱟ ᱡᱮ ᱚᱞ ᱟᱠᱟᱱ, ᱱᱚᱣᱟ ᱚᱞ ᱤᱧ ᱠᱚᱯᱤᱭᱟ, ᱚᱱᱟᱛᱮ ᱚᱸᱰᱮᱧ ᱦᱤᱡᱩᱜᱼᱟ᱾ ᱟᱨ ᱱᱚᱣᱟ ᱠᱚ ᱡᱚᱛᱚᱧ ᱥᱤᱞᱮᱠᱴᱟ, ᱱᱚᱣᱟ ᱠᱚ ᱡᱚᱛᱚᱧ ᱥᱤᱞᱮᱠᱴᱟ, ᱥᱟᱶᱛᱮ ᱚᱸᱰᱮᱧ ᱠᱚᱯᱤᱭᱮᱫ ᱠᱟᱱᱟ, ᱚᱸᱰᱮᱧ ᱳᱠᱮ ᱠᱟᱜ ᱠᱟᱱᱟ᱾ ᱱᱤᱛᱚᱜ ᱱᱚᱣᱟ ᱫᱚᱧ ᱰᱤᱞᱤᱴᱟ, ᱚᱸᱰᱮ ᱰᱤᱞᱤᱴ ᱧᱮᱞᱚᱜ ᱠᱟᱱᱟ᱾ ᱱᱚᱣᱟ ᱛᱚᱵᱮ ᱜᱮ ᱰᱤᱞᱤᱴᱚᱜᱼᱟ ᱡᱮ ᱱᱚᱣᱟ ᱨᱮ ᱚᱱᱠᱟᱱ ᱵᱮᱱ ᱥᱤᱞᱮᱠᱴᱟ ᱛᱚᱵᱮ᱾ ᱡᱮᱭᱥᱮ ᱱᱚᱜᱼᱚᱭ ᱱᱤᱛᱚᱜ ᱱᱚᱣᱟ ᱫᱚ ᱥᱤᱞᱮᱠᱴ ᱫᱚ ᱵᱟᱹᱱᱩᱜᱼᱟ, ᱟᱨ ᱚᱞ ᱫᱚ ᱨᱟᱠᱟᱵ ᱠᱟᱱᱟ, ᱛᱚ ᱱᱚᱣᱟ ᱰᱤᱞᱤᱴ ᱨᱮᱭᱟᱜ ᱚᱯᱥᱚᱱ ᱫᱚ ᱵᱟᱝ ᱦᱤᱡᱩᱜᱼᱟ᱾ ᱛᱟᱭ ᱚᱱᱟ ᱫᱚ ᱵᱟᱝ ᱥᱤᱞᱮᱠᱴᱚᱜᱼᱟ᱾ ᱥᱤᱞᱮᱠᱴ ᱞᱟᱹᱜᱤᱫ ᱛᱮ ᱱᱚᱣᱟ ᱴᱷᱚᱜ ᱢᱮ, ᱛᱚ ᱚᱸᱰᱮ ᱨᱟᱠᱟᱵᱼᱟ ᱰᱤᱞᱤᱴ, ᱛᱚ ᱱᱚᱣᱟᱧ ᱰᱤᱞᱤᱴ ᱠᱮᱫᱟ᱾ ᱛᱚ ᱚᱱᱟ ᱴᱮᱠᱥᱴ ᱫᱚ ᱮᱦᱚᱵ ᱨᱤᱧ ᱞᱟᱜᱟᱣᱟ, ᱱᱚᱣᱟ ᱫᱷᱟᱨᱟ ᱞᱮᱠᱟᱧ ᱞᱟᱜᱟᱣᱟ, ᱚᱱᱟ ᱫᱷᱟᱨᱟ ᱞᱮᱠᱟ᱾ ᱛᱚ ᱚᱱᱟ ᱞᱟᱹᱜᱤᱫ ᱛᱮ ᱱᱚᱰᱮ ᱯᱞᱮ ᱦᱮᱰ ᱢᱟᱨᱟᱣ ᱦᱩᱭᱩᱜᱼᱟ, ᱢᱮᱛᱟᱜ ᱢᱮ ᱱᱚᱣᱟ ᱦᱤᱥᱟᱹᱵ ᱟᱨᱦᱚᱸ ᱵᱟᱨ ᱦᱤᱥᱟᱹᱵ ᱵᱮᱱᱟᱣ ᱦᱩᱭᱩᱜᱼᱟ ᱱᱚᱣᱟ᱾ ᱛᱚ ᱚᱱᱟ ᱞᱟᱹᱜᱤᱫ ᱛᱮ ᱚᱱᱠᱟ ᱪᱮᱫ ᱱᱚᱰᱮᱧ ᱯᱞᱮ ᱦᱮᱰᱟ, ᱵᱟᱨ ᱴᱩᱠᱨᱟᱹᱧ ᱱᱚᱛᱮ ᱱᱚᱰᱮ ᱱᱚᱣᱟ ᱨᱮᱱᱟᱜ ᱞᱟᱜᱟᱣᱟᱹᱧ᱾ ᱛᱚᱵᱮ ᱱᱚᱰᱮ ᱢᱮᱱᱫᱟ ᱡᱟᱭᱜᱟ ᱱᱟᱥᱮ ᱠᱟᱹᱴᱤᱡ ᱜᱮᱭᱟ, ᱛᱚ ᱚᱱᱟ ᱞᱮᱠᱟᱛᱮ ᱱᱚᱰᱮ ᱵᱟᱝ ᱵᱮᱱᱟᱜᱼᱟ᱾ ᱛᱚᱵᱮ ᱱᱚᱣᱟᱴᱟᱜ ᱤᱧ ᱠᱟᱹᱴᱤᱡᱟ, ᱱᱚᱣᱟᱴᱟᱜ ᱤᱧ ᱠᱟᱹᱴᱤᱡᱟ᱾ ᱱᱚᱣᱟ ᱦᱚᱸ ᱡᱟᱭᱜᱟ ᱫᱚ ᱵᱟᱹᱱᱩᱜ ᱜᱮᱭᱟ, ᱛᱚᱵᱮ ᱚᱱᱛᱮᱧ ᱞᱟᱹᱴᱩ ᱧᱚᱜᱟ, ᱚᱱᱠᱟᱧ ᱚᱞ ᱞᱟᱹᱴᱩ ᱧᱚᱜᱟ, ᱚᱞ ᱞᱟᱹᱴᱩ ᱧᱚᱜᱟᱹᱧ᱾ ᱛᱚᱵᱮ ᱱᱤᱛᱚᱜ ᱤᱧ ᱯᱞᱮ ᱦᱮᱰᱟ ᱟᱨᱦᱚᱸᱧ ᱵᱟᱨ ᱦᱤᱥᱟᱹᱭᱟ᱾ ᱛᱚᱵᱮ ᱱᱚᱜᱼᱚᱭ ᱱᱤᱛᱚᱜ ᱫᱚ ᱱᱚᱰᱮ ᱞᱟᱹᱴᱩ ᱠᱷᱟᱡ ᱱᱚᱣᱟ ᱨᱮᱱᱟᱜ ᱚᱯᱥᱚᱱ ᱦᱚᱸ ᱨᱟᱠᱟᱵ ᱮᱱᱟ, ᱞᱟᱦᱟ ᱫᱚ ᱵᱟᱝ ᱨᱟᱠᱟᱵ ᱠᱟᱱ ᱛᱟᱦᱮᱱᱟ᱾ ᱛᱚᱵᱮ ᱱᱚᱣᱟ ᱨᱮ ᱴᱨᱟᱱᱡᱮᱠᱥᱚᱱ ᱤᱯᱷᱮᱠᱴ ᱤᱧ ᱵᱮᱱᱟᱣ ᱞᱟᱹᱜᱤᱫ ᱴᱮᱠᱥᱴ ᱚᱞᱟ᱾ ᱛᱚ ᱱᱚᱜᱼᱚᱭ ᱚᱸᱰᱮ ᱚᱠᱟᱴᱟᱜ ᱴᱮᱠᱥᱴ ᱤᱧ ᱠᱩᱥᱤᱭᱟᱜᱼᱟ, ᱚᱱᱟ ᱴᱮᱠᱥᱴ ᱤᱧ ᱠᱩᱥᱤᱭᱟᱫᱟ, ᱛᱚ ᱚᱸᱰᱮᱧ ᱚᱞᱟ᱾ ᱚᱞ ᱫᱚ ᱵᱟᱝ, ᱚᱞᱤᱧ ᱢᱮᱛᱟᱜ ᱢᱮᱭᱟ, ᱚᱱᱮ ᱞᱟᱦᱟᱧ ᱠᱚᱯᱤ ᱠᱮᱫ ᱚᱠᱟᱴᱟᱜ ᱚᱞ, ᱚᱱᱟ ᱱᱚᱸᱰᱮᱧ ᱠᱚᱯᱤ ᱠᱟᱛᱮᱧ ᱯᱮᱥᱴᱟ᱾ ᱚᱸᱰᱮ ᱨᱟᱠᱟᱵ ᱮᱱᱟ᱾ ᱤᱧ ᱳᱠᱮ ᱠᱟᱜᱼᱟ᱾ ᱚᱸᱰᱮᱧ ᱳᱠᱮᱭᱟ᱾ ᱱᱤᱛᱚᱜ ᱱᱚᱣᱟ ᱥᱮᱨᱮᱧ ᱦᱚᱸ ᱞᱟᱦᱟᱧ ᱜᱮᱫ ᱠᱮᱫᱟ, ᱛᱚᱵᱮ ᱱᱤᱛᱚᱜ ᱱᱚᱣᱟ ᱥᱮᱨᱮᱧ ᱚᱸᱰᱮ ᱵᱷᱤᱰᱤᱭᱳ ᱮᱦᱚᱵᱚᱜ ᱠᱟᱱᱟ, ᱚᱸᱰᱮ ᱫᱷᱟᱹᱨᱤᱡ ᱱᱚᱣᱟᱧ ᱟᱹᱜᱩᱭᱟ᱾ ᱪᱮᱫᱟᱜ ᱡᱮ ᱱᱚᱸᱰᱮ ᱠᱷᱚᱱ, ᱪᱮᱫᱟᱜ ᱡᱮ ᱮᱱᱛᱮᱫ ᱱᱚᱣᱟ ᱫᱚ ᱱᱚᱸᱰᱮ ᱜᱮᱯ ᱜᱮᱭᱟ, ᱱᱚᱸᱰᱮ ᱴᱤᱭᱩᱱ ᱵᱟᱝ ᱥᱟᱰᱮᱭᱟ᱾ ᱚᱱᱟ ᱞᱟᱹᱜᱤᱫ ᱛᱮ ᱱᱚᱣᱟ ᱵᱷᱤᱰᱤᱭᱳ ᱞᱟᱦᱟ, ᱱᱚᱣᱟ ᱥᱮᱨᱮᱧ ᱞᱟᱦᱟ ᱨᱤᱧ ᱜᱮᱫ ᱠᱟᱫᱟ᱾ ᱞᱟᱦᱟ ᱨᱮᱢ ᱜᱮᱫ ᱠᱟᱜ ᱠᱷᱟᱡ ᱫᱚ ᱱᱚᱣᱟ ᱥᱮᱨᱮᱧ ᱫᱚ ᱱᱚᱛᱮᱢ ᱚᱨ ᱟᱹᱜᱩ ᱫᱟᱲᱮᱭᱟᱜ ᱜᱮᱭᱟ᱾ ᱛᱚ ᱚᱸᱰᱮ ᱠᱷᱚᱱ ᱵᱷᱤᱰᱤᱭᱳ ᱥᱴᱟᱨᱴᱚᱜᱼᱟ, ᱚᱱᱟᱛᱮ ᱱᱚᱣᱟ ᱴᱤᱭᱩᱱ ᱫᱚ ᱱᱚᱸᱰᱮ ᱫᱷᱟᱹᱨᱤᱡ ᱤᱧ ᱫᱚᱦᱚᱭᱮᱫ ᱠᱟᱱᱟ᱾ ᱛᱚ ᱱᱤᱛᱚᱜ ᱱᱚᱣᱟ ᱵᱷᱤᱰᱤᱭᱳ ᱥᱴᱟᱨᱴ ᱠᱟᱛᱮᱧ ᱩᱫᱩᱜ ᱟᱵᱚᱱ ᱠᱟᱱᱟ᱾ ᱛᱚ ᱵᱚᱱ ᱧᱮᱞ ᱠᱮᱫᱟ, ᱚᱱᱠᱟ ᱤᱭᱟᱹ ᱥᱴᱟᱨᱴᱚᱜ ᱠᱟᱱᱟ᱾ ᱛᱚᱵᱮ ᱵᱷᱤᱰᱤᱭᱳ ᱠᱚᱨᱮ ᱵᱚᱱ ᱧᱮᱞ ᱵᱟᱲᱟ ᱠᱟᱫᱟ, ᱚᱱᱟ ᱡᱟᱹᱥᱛᱤ ᱠᱚ ᱯᱷᱳᱠᱟᱥ ᱦᱚᱪᱚᱭᱟ ᱚᱱᱟ ᱵᱷᱤᱰᱤᱭᱳ᱾ ᱛᱚ ᱚᱱᱟ ᱯᱷᱳᱠᱟᱥ ᱦᱚᱪᱚᱭ ᱞᱟᱹᱜᱤᱫ ᱛᱮᱫᱚ ᱱᱚᱣᱟ ᱵᱷᱤᱰᱤᱭᱳ ᱱᱚᱣᱟ ᱨᱮᱵᱚᱱ ᱴᱷᱚᱜᱼᱟ, ᱱᱚᱛᱮ ᱚᱸᱰᱮ ᱯᱞᱮ ᱦᱮᱰ ᱵᱚᱱ ᱢᱮᱛᱟᱜᱼᱟ, ᱱᱚᱣᱟ ᱢᱤᱫ ᱥᱮᱫ ᱨᱮᱵᱚᱱ ᱴᱩᱠᱨᱟᱹᱭᱟ᱾ ᱚᱸᱰᱮᱧ ᱴᱩᱠᱨᱟᱹ ᱠᱮᱫᱟ᱾ ᱛᱚ ᱱᱚᱣᱟ ᱦᱚᱸ ᱵᱟᱨ ᱥᱮᱫ ᱱᱚᱣᱟ ᱵᱷᱤᱰᱤᱭᱳ ᱱᱚᱛᱮ ᱟᱨᱦᱚᱸ ᱱᱚᱜᱼᱚ ᱱᱚᱸᱰᱮ ᱱᱚᱛᱮ ᱚᱨ ᱛᱟᱭᱚᱢ ᱛᱮ ᱟᱨᱦᱚᱸ ᱱᱚᱸᱰᱮᱧ ᱜᱮᱫᱟ᱾ ᱜᱮᱫ ᱠᱟᱛᱮ ᱟᱨᱦᱚᱸ ᱱᱚᱸᱰᱮ ᱛᱟᱞᱟᱨᱤᱧ ᱜᱮᱫᱟ᱾ ᱤᱱᱟᱹᱛᱮ ᱱᱚᱸᱰᱮ ᱱᱚᱣᱟ, ᱱᱚᱛᱮ ᱚᱸᱰᱮ ᱤᱭᱟᱹ ᱢᱮᱱᱟᱜᱼᱟ᱾ ᱛᱚᱵᱮ ᱥᱮᱫ ᱤᱧ ᱡᱩᱢ ᱧᱚᱜ ᱞᱮᱜᱮ᱾ ᱡᱩᱢ ᱠᱤᱫᱟᱹᱧ, ᱛᱚᱵᱮ ᱚᱱᱟ ᱛᱟᱞᱟ ᱨᱮ ᱮᱥᱮ ᱦᱮᱱᱟᱜ ᱵᱟᱹᱧ ᱴᱷᱚᱠ ᱠᱮᱫᱟ᱾ ᱤᱱᱟᱹᱛᱮ ᱱᱚᱸᱰᱮ ᱡᱩᱢ ᱨᱮᱭᱟᱜ ᱚᱯᱥᱚᱱ ᱢᱮᱱᱟᱜᱼᱟ, ᱚᱱᱟ ᱵᱷᱤᱰᱤᱭᱳ ᱡᱩᱢᱚᱜᱼᱟ ᱚᱸᱰᱮ᱾ ᱛᱚ ᱱᱚᱸᱰᱮ ᱡᱩᱢ ᱞᱟᱹᱜᱤᱫ ᱛᱮᱫᱚ ᱱᱚᱸᱰᱮ ᱱᱚᱣᱟ ᱵᱟᱱᱟᱨ ᱠᱟᱹᱴᱩᱵ, ᱱᱚᱣᱟ ᱵᱷᱤᱰᱤᱭᱳ ᱧᱮᱞᱚᱜ ᱠᱟᱱ ᱱᱚᱜᱼᱚᱭ ᱦᱟᱱᱛᱮ ᱱᱟᱛᱮ ᱠᱟᱱ, ᱱᱚᱣᱟ ᱨᱮ ᱵᱟᱨᱭᱟ ᱠᱟᱹᱴᱩᱵ ᱫᱚᱦᱚ ᱠᱟᱛᱮ ᱯᱷᱳᱴᱳ ᱥᱮ ᱤᱢᱮᱡᱽ ᱪᱮᱫ ᱞᱮᱠᱟ ᱵᱚᱱ ᱡᱩᱢᱟ, ᱚᱱᱮ ᱚᱱᱠᱟ ᱡᱩᱢ ᱢᱮ᱾ ᱱᱚᱜᱼᱚᱭ ᱡᱩᱢ ᱠᱮᱫᱟ, ᱱᱚᱣᱟ ᱫᱚ ᱡᱩᱢ ᱠᱤᱫᱟᱹᱧ᱾ ᱤᱱᱟᱹ ᱠᱟᱛᱮ ᱱᱚᱣᱟ ᱫᱚ ᱱᱚᱜᱼᱚᱭ ᱱᱚᱸᱰᱮ ᱧᱮᱞᱚᱜ ᱠᱟᱱ ᱯᱞᱮ ᱦᱮᱰ ᱨᱮ, ᱱᱚᱸᱰᱮ ᱨᱤᱞ ᱨᱮ ᱚᱱᱟ ᱥᱟᱥᱟᱝ ᱵᱷᱟᱹᱨᱤ, ᱚᱱᱟ ᱥᱟᱥᱟᱝ ᱵᱷᱟᱹᱨᱤ ᱨᱮᱱᱟᱜ ᱞᱮᱸᱜᱟ ᱟᱲᱮ ᱫᱚ ᱮᱦᱚᱵ ᱥᱟᱭᱤᱰ ᱠᱟᱱᱟ ᱟᱨ ᱡᱚᱡᱚᱢ ᱟᱲᱮ ᱫᱚ ᱢᱩᱪᱟᱹᱫ ᱥᱟᱭᱤᱰ ᱠᱟᱱᱟ᱾ ᱛᱚ ᱱᱤᱛᱚᱜ ᱤᱧ ᱡᱩᱢ ᱠᱮᱫ, ᱱᱚᱣᱟ ᱫᱚ ᱞᱮᱸᱜᱟ ᱟᱲᱮ ᱥᱟᱭᱤᱰ ᱡᱩᱢ ᱮᱱᱟ, ᱢᱮᱛᱟᱜ ᱢᱮ ᱮᱦᱚᱵ ᱥᱟᱭᱤᱰ ᱡᱩᱢ ᱮᱱᱟ᱾ ᱟᱨ ᱤᱱᱟᱹ ᱠᱟᱛᱮ ᱡᱚᱡᱚᱢ ᱥᱟᱭᱤᱰ ᱤᱧ ᱪᱮᱫ ᱞᱮᱠᱟᱭᱟ, ᱚᱱᱟ ᱫᱚ ᱡᱚᱡᱚᱢ ᱥᱟᱭᱤᱰ ᱫᱚ ᱢᱩᱪᱟᱹᱫ ᱥᱟᱭᱤᱰ ᱠᱟᱱᱟ, ᱢᱩᱪᱟᱹᱫ ᱥᱟᱭᱤᱰ ᱫᱚ ᱚᱸᱰᱮ ᱱᱚᱣᱟ, ᱚᱸᱰᱮ ᱠᱚ ᱚᱞ ᱠᱟᱜ ᱮᱱᱰ ᱯᱚᱡᱤᱥᱚᱱ, ᱟᱨ ᱱᱚᱣᱟ ᱪᱮᱛᱟᱱ ᱨᱮ ᱠᱚ ᱚᱞ ᱠᱟᱜ ᱥᱴᱟᱨᱴ ᱯᱚᱡᱤᱥᱚᱱ, ᱢᱮᱛᱟᱜ ᱢᱮ ᱱᱚᱣᱟ ᱥᱟᱥᱟᱝ ᱟᱜ ᱱᱚᱣᱟ ᱤᱭᱟᱹ ᱮᱱᱛᱮ ᱱᱚᱣᱟ ᱨᱤᱞ, ᱱᱚᱣᱟ ᱞᱮᱸᱜᱟ ᱟᱲᱮ ᱱᱚᱜᱼᱚᱭ, ᱚᱱᱟ ᱫᱚ ᱥᱴᱟᱨᱴ ᱯᱚᱡᱤᱥᱚᱱ ᱠᱟᱱᱟ, ᱚᱸᱰᱮ ᱮᱦᱚᱵ ᱨᱮᱭᱟᱜ ᱵᱷᱤᱰᱤᱭᱳ ᱮᱦᱚᱵᱚᱜ ᱨᱮᱭᱟᱜ ᱦᱤᱥᱥᱟᱹ ᱠᱟᱱᱟ᱾ ᱟᱨ ᱱᱚᱜᱼᱚᱭ ᱮᱱᱰ ᱯᱚᱡᱤᱥᱚᱱ, ᱚᱱᱟ ᱫᱚ ᱱᱚᱣᱟ ᱟᱲᱮ ᱥᱟᱭᱤᱰ ᱠᱟᱱᱟ᱾ ᱟᱫᱚ ᱱᱤᱛᱚᱜ ᱫᱚ ᱱᱚᱜᱼᱚᱭ ᱡᱩᱢ ᱠᱮᱫ, ᱚᱱᱟ ᱫᱚ ᱱᱚᱜᱼᱚᱭ ᱯᱷᱟᱥᱴ ᱯᱚᱡᱤᱥᱚᱱ, ᱯᱞᱮ ᱦᱮᱰ ᱨᱮᱱᱟᱜ ᱮᱦᱚᱵ ᱟᱲᱮᱧ ᱡᱩᱢ ᱠᱟᱫᱟ᱾ ᱱᱚᱛᱮ ᱮᱱᱰ ᱯᱚᱡᱤᱥᱚᱱ ᱫᱚ ᱱᱚᱣᱟ ᱨᱤᱧ ᱴᱷᱚᱜ ᱫᱟ, ᱱᱚᱛᱮ ᱫᱚ ᱱᱚᱣᱟ ᱚᱸᱰᱮ ᱨᱮᱱᱟᱜ ᱞᱟᱥᱴ ᱥᱟᱭᱤᱰ, ᱢᱮᱛᱟᱜ ᱢᱮ ᱢᱩᱪᱟᱹᱫ ᱥᱟᱭᱤᱰ ᱦᱮᱡ ᱮᱱᱟ, ᱱᱚᱣᱟ ᱵᱷᱤᱰᱤᱭᱳ ᱨᱮᱭᱟᱜ ᱢᱩᱪᱟᱹᱫ ᱥᱟᱭᱤᱰ᱾ ᱱᱚᱣᱟ ᱫᱚ ᱰᱮ ᱵᱷᱤᱰᱤᱭᱳ ᱱᱚᱸᱰᱮᱧ ᱵᱮᱱᱟᱣ ᱠᱟᱫᱟ᱾ ᱟᱫᱚ ᱱᱚᱣᱟ ᱱᱤᱛᱚᱜ ᱱᱚᱸᱰᱮ ᱢᱩᱪᱟᱹᱫ ᱥᱟᱭᱤᱰ ᱨᱮᱧ ᱟᱹᱜᱩ ᱠᱮᱫᱟ, ᱱᱚᱜᱼᱚᱭ ᱮᱱᱰ ᱯᱚᱡᱤᱥᱚᱱ ᱨᱮ᱾ ᱛᱚ ᱮᱱᱰ ᱯᱚᱡᱤᱥᱚᱱ ᱨᱮᱫᱚ ᱡᱩᱢ ᱫᱚᱧ ᱠᱟᱹᱴᱤᱡᱟ᱾ ᱱᱚᱜᱼᱚᱭ ᱡᱩᱢ ᱠᱟᱹᱴᱤᱡ ᱠᱮᱫᱟ᱾ ᱟᱨ ᱮᱦᱚᱵ ᱯᱚᱡᱤᱥᱚᱱ ᱫᱚ ᱚᱱᱠᱟ ᱞᱟᱹᱴᱩ ᱜᱮᱭᱟ᱾ ᱛᱚ ᱱᱚᱣᱟ ᱵᱚᱱ ᱧᱮᱞ ᱠᱟᱜ ᱜᱮ, ᱥᱟᱹᱦᱤᱜᱼᱟ᱾ ᱳᱠᱮ ᱠᱟᱛᱮ ᱚᱸᱰᱮ ᱪᱮᱫ ᱞᱮᱠᱟ ᱯᱞᱮᱜ ᱠᱟᱱᱟ ᱱᱚᱣᱟ ᱵᱷᱤᱰᱤᱭᱳ᱾ ᱚᱱᱮ ᱚᱱᱠᱟ ᱵᱚᱱ ᱧᱮᱞ ᱠᱮᱫᱟ, ᱱᱚᱸᱰᱮ ᱦᱚᱸ ᱚᱱᱠᱟᱜ ᱠᱟᱱᱟ, ᱱᱚᱜᱼᱚᱭ ᱚᱱᱠᱟᱜ ᱠᱟᱱᱟ᱾ ᱱᱚᱰᱮ ᱡᱩᱢ ᱤᱱ ᱟᱨ ᱟᱣᱩᱴ ᱤᱧ ᱤᱭᱟᱹ ᱠᱟᱫᱟ᱾ ᱛᱚᱵᱮ ᱟᱨᱦᱚᱸ ᱱᱚᱰᱮ ᱤᱧ ᱵᱩᱡᱷᱟᱹᱣ ᱵᱚᱱ ᱜᱮ, ᱤᱧ ᱱᱚᱣᱟᱧ ᱵᱩᱡᱷᱟᱹᱣ ᱵᱚᱱ ᱠᱟᱱᱟ ᱡᱮ ᱵᱚᱞᱮ ᱵᱷᱤᱰᱤᱭᱳ ᱨᱮ ᱟᱹᱰᱤ ᱡᱟᱹᱥᱛᱤ ᱠᱚ ᱯᱷᱳᱠᱟᱥ ᱦᱚᱪᱚᱭᱟ, ᱟᱹᱰᱤ ᱟᱹᱰᱤ ᱩᱥᱟᱹᱨᱟ ᱚᱱᱟ ᱥᱠᱨᱤᱱ ᱟᱹᱰᱤ ᱩᱥᱟᱹᱨᱟ ᱠᱚ ᱛᱷᱟᱨ ᱛᱷᱟᱨᱟᱣ ᱦᱚᱪᱚᱭᱟ᱾ ᱟᱫᱚ ᱚᱱᱟᱜᱮ ᱱᱚᱰᱮᱧ ᱵᱮᱱᱟᱣᱮᱫ ᱠᱟᱱ ᱛᱟᱵᱚᱱᱟ᱾ ᱛᱚᱵᱮ ᱱᱟᱥᱮᱭᱟᱜ ᱱᱚᱣᱟ ᱨᱤᱞ ᱤᱧ ᱡᱩᱢ ᱧᱚᱜ ᱞᱮᱜᱮ, ᱚᱱᱟ ᱫᱚ ᱵᱟᱹᱲᱦᱤᱭᱟᱹ ᱛᱮ ᱤᱭᱟᱹᱜᱼᱟ᱾ ᱛᱚᱵᱮ ᱱᱚᱣᱟ ᱨᱤᱧ ᱴᱷᱚᱜ ᱮᱫᱟ, ᱤᱱᱟᱹ ᱛᱟᱭᱚᱢ ᱚᱸᱰᱮ ᱟᱨᱦᱚᱸ ᱚᱱᱠᱟ ᱜᱤᱧ ᱯᱞᱮ ᱦᱮᱰᱟ, ᱢᱮᱛᱟᱜ ᱢᱮ ᱱᱚᱣᱟ ᱟᱨᱦᱚᱸ ᱢᱤᱫ ᱤᱥᱟᱹᱨᱟ ᱟᱨᱦᱚᱸᱧ ᱜᱮᱫᱟ᱾ ᱜᱮᱫ ᱠᱤᱫᱟᱹᱧ, ᱛᱚᱵᱮ ᱦᱚᱸ ᱱᱚᱰᱮ ᱤᱥᱟᱹ ᱚᱸᱰᱮ ᱵᱟᱝ ᱧᱮᱞᱚᱜ ᱠᱟᱱᱟ, ᱡᱩᱢ ᱧᱚᱜ ᱞᱮᱜᱮ᱾ ᱚᱸᱰᱮ ᱱᱚᱣᱟ ᱵᱮᱱᱟᱣ ᱮᱱᱟ ᱟᱨᱦᱚᱸ ᱢᱤᱫ ᱤᱥᱟᱹ᱾ ᱛᱚᱵᱮ ᱱᱚᱣᱟ ᱟᱨᱦᱚᱸᱧ ᱡᱩᱢ ᱟᱣᱩᱴᱟ ᱟᱨᱤᱧ ᱡᱩᱢ ᱤᱱᱟ, ᱢᱮᱛᱟᱜ ᱢᱮ ᱢᱤᱫ ᱥᱟᱭᱤᱰ ᱮᱦᱚᱵ ᱥᱮᱫ ᱭᱟ ᱢᱩᱪᱟᱹᱫ ᱥᱮᱫ ᱡᱟᱦᱟᱸ ᱥᱮᱫ ᱜᱮ ᱡᱩᱢᱟᱹᱧ, ᱡᱩᱫᱤ ᱢᱤᱫ ᱥᱮᱫ ᱤᱧ ᱡᱩᱢᱮᱫ ᱠᱟᱱ ᱠᱷᱟᱡ, ᱢᱤᱫ ᱮᱦᱚᱵ ᱥᱮᱫ ᱤᱧ ᱡᱩᱢᱮᱫ ᱠᱟᱱ ᱠᱷᱟᱡ, ᱛᱟᱭᱚᱢ ᱥᱮᱫ ᱫᱚᱧ ᱡᱩᱢ ᱟᱣᱩᱴᱟ᱾ ᱢᱤᱫ ᱟᱲᱮ ᱫᱚᱧ ᱡᱩᱢᱟ, ᱢᱤᱫ ᱟᱲᱮ ᱫᱚ ᱡᱩᱢᱤᱧ ᱠᱚᱢᱟ᱾ ᱛᱚᱵᱮ ᱚᱸᱰᱮ ᱡᱩᱢ ᱨᱤᱧ ᱦᱮᱡ ᱮᱱᱟ᱾ ᱛᱚᱵᱮ ᱞᱟᱦᱟᱣᱟᱜ ᱱᱚᱜᱼᱚ ᱱᱚᱸᱰᱮ ᱧᱮᱞᱚᱜ ᱠᱟᱱ, ᱞᱟᱦᱟᱣᱟᱜ ᱥᱟᱭᱤᱰ, ᱢᱮᱛᱟᱜ ᱢᱮ ᱮᱴᱟᱜ ᱤᱭᱟᱹ, ᱱᱚᱜᱼᱚ ᱱᱚᱸᱰᱮ ᱟᱨᱦᱚᱸ ᱚᱸᱰᱮ, ᱱᱚᱣᱟ ᱦᱚᱸ ᱢᱤᱫᱴᱮᱡ ᱤᱥᱟᱹ ᱠᱟᱱᱟ᱾ ᱛᱚ ᱱᱚᱣᱟ ᱤᱥᱟᱹ ᱨᱮᱵᱚᱱ ᱧᱮᱞ ᱞᱮᱫᱟ, ᱮᱦᱚᱵ ᱤᱥᱟᱹ ᱫᱚ ᱱᱚᱸᱰᱮᱧ ᱡᱩᱢ ᱞᱮᱫᱟ ᱟᱨ ᱛᱟᱭᱚᱢ ᱤᱥᱟᱹ ᱫᱚᱧ ᱡᱩᱢ ᱟᱣᱩᱴ ᱞᱮᱫᱟ, ᱢᱮᱛᱟᱜ ᱢᱮ ᱡᱩᱢ ᱫᱚ ᱵᱟᱹᱧ ᱡᱩᱢ ᱠᱟᱫᱟ, ᱡᱩᱢ ᱤᱧ ᱠᱚᱢ ᱠᱟᱫᱟ᱾ ᱛᱚᱵᱮ ᱚᱱᱟ ᱛᱷᱟᱨ ᱛᱷᱟᱨᱟᱣ ᱧᱮᱞ ᱞᱟᱹᱜᱤᱫ ᱛᱮᱫᱚ ᱱᱚᱣᱟ ᱱᱚᱜᱼᱚᱭ ᱱᱤᱛᱚᱜ ᱤᱧ ᱪᱩᱱᱩ ᱠᱟᱜ, ᱱᱚᱣᱟ ᱫᱚ ᱮᱦᱚᱵ ᱤᱥᱟᱹ ᱫᱚᱧ ᱠᱟᱹᱴᱤᱡᱟ ᱟᱨ ᱛᱟᱭᱚᱢ ᱤᱥᱟᱹᱧ ᱡᱩᱢᱟ᱾ ᱮᱦᱚᱵ ᱤᱥᱟᱹ ᱫᱚ ᱡᱩᱢ ᱟᱣᱩᱴ ᱟᱨ ᱛᱟᱭᱚᱢ ᱤᱥᱟᱹ ᱫᱚ ᱡᱩᱢ ᱤᱱ᱾ ᱟᱨ ᱛᱚ ᱥᱴᱟᱨᱴ ᱯᱚᱡᱤᱥᱚᱱ ᱫᱚ ᱢᱮᱛᱟᱜ ᱢᱮ ᱮᱦᱚᱵ ᱤᱥᱟᱹ ᱠᱟᱱᱟ, ᱛᱚ ᱱᱚᱣᱟ ᱫᱚᱧ ᱡᱩᱢ ᱫᱚᱧ ᱠᱟᱹᱴᱤᱡᱟ, ᱠᱟᱹᱴᱤᱡ ᱫᱚᱧ ᱟᱨ ᱚᱸᱰᱮ ᱛᱟᱭᱚᱢ ᱤᱥᱟᱹ ᱮᱱᱰ ᱯᱚᱡᱤᱥᱚᱱ, ᱮᱱᱰ ᱯᱚᱡᱤᱥᱚᱱ ᱱᱚᱣᱟᱧ ᱴᱷᱚᱜ ᱞᱮᱠᱷᱟᱱ ᱱᱚᱸᱰᱮ ᱱᱚᱣᱟ ᱚᱸᱰᱮ ᱦᱩᱭᱩᱜᱼᱟ᱾ ᱮᱱᱰ ᱯᱚᱡᱤᱥᱚᱱ ᱤᱭᱟᱹ ᱠᱮᱫᱟ, ᱚᱸᱰᱮ ᱤᱭᱟᱹᱭᱮᱱᱟ᱾ ᱛᱚᱵᱮ ᱥᱴᱟᱨᱴ ᱯᱚᱡᱤᱥᱚᱱ ᱤᱧ ᱡᱩᱢ ᱫᱚ ᱴᱷᱤᱠ ᱜᱮᱛᱤᱧᱟ᱾ ᱛᱚᱵᱮ ᱮᱱᱰ ᱯᱚᱡᱤᱥᱚᱱ ᱱᱤᱛᱚᱜ ᱢᱩᱪᱟᱹᱫ ᱥᱟᱭᱤᱰ ᱫᱚ ᱱᱤᱛᱚᱜ ᱤᱧ ᱡᱩᱢᱟ᱾ ᱱᱚᱜᱼᱚᱭ ᱤᱧ ᱡᱩᱢ ᱠᱮᱫᱟ᱾ ᱛᱚ ᱱᱚᱛᱮ ᱡᱩᱢ ᱠᱟᱛᱮ ᱚᱸᱰᱮ ᱥᱟᱹᱦᱤ ᱨᱮᱱᱟᱜ ᱪᱤᱱᱦᱟᱹ ᱧᱮᱞᱚᱜ ᱠᱟᱱ, ᱚᱱᱟ ᱨᱤᱧ ᱥᱟᱹᱦᱤᱭᱮᱫᱟ᱾ ᱛᱚᱵᱮ ᱟᱨᱦᱚᱸ ᱵᱷᱤᱰᱤᱭᱳ ᱩᱫᱩᱜ ᱟᱵᱚᱱᱟ ᱪᱮᱫ ᱞᱮᱠᱟ ᱧᱮᱞᱚᱜ ᱠᱟᱱᱟ ᱱᱤᱛᱚᱜ᱾ ᱛᱚᱵᱮ ᱱᱚᱸᱰᱮ ᱱᱟᱥᱮᱭᱟᱜ ᱦᱚᱸ ᱚᱱᱠᱟ ᱧᱮᱞᱚᱜ ᱠᱟᱱᱟ, ᱵᱷᱤᱰᱤᱭᱳ ᱧᱮᱞ ᱯᱮ᱾ ᱛᱚᱵᱮ ᱱᱚᱣᱟ ᱦᱤᱥᱟᱹᱵ ᱫᱚ ᱟᱹᱰᱤ ᱨᱟᱸᱜᱟᱣ ᱜᱮ ᱞᱟᱹᱴᱩᱭᱮᱱᱟ, ᱚᱱᱟᱛᱮ ᱱᱚᱸᱰᱮ ᱩᱱᱟᱹᱜ ᱵᱟᱛᱨᱟᱣ ᱵᱟᱝ ᱧᱮᱞᱚᱜ ᱠᱟᱱᱟ, ᱡᱮᱞᱮᱠᱟ ᱱᱚᱣᱟᱴᱟᱜ ᱧᱮᱞᱚᱜ ᱠᱟᱱᱟ, ᱡᱮᱥᱮ ᱱᱚᱣᱟᱴᱟᱜ ᱩᱫᱩᱜ ᱟᱵᱚᱱᱟ᱾ ᱱᱚᱜᱼᱚᱭ᱾ ᱚᱱᱟ ᱞᱟᱹᱜᱤᱫ ᱛᱮ ᱱᱚᱸᱰᱮ ᱟᱹᱰᱤ ᱢᱟᱨᱟᱝ ᱦᱤᱥᱟᱹᱵ ᱱᱚᱸᱰᱮᱧ ᱠᱟᱹᱴᱤᱡ ᱧᱚᱜᱟ ᱱᱤᱛᱚᱜ᱾ ᱠᱟᱹᱴᱤᱡ ᱧᱚᱜ ᱞᱟᱹᱜᱤᱫ ᱛᱮᱫᱚ ᱱᱚᱸᱰᱮᱧ ᱯᱞᱮ ᱦᱮᱰᱟ᱾ ᱯᱞᱮ ᱦᱮᱰ ᱵᱟᱭ ᱮᱢ ᱮᱫᱟ ᱱᱚᱸᱰᱮ, ᱩᱱᱟᱹᱜ ᱡᱟᱹᱥᱛᱤ ᱵᱟᱝ ᱠᱟᱹᱴᱤᱡᱚᱜᱼᱟ, ᱱᱟᱥᱮ ᱞᱟᱹᱴᱩ ᱧᱚᱜ ᱨᱮᱜᱮ᱾ ᱦᱮᱸ, ᱯᱞᱮ ᱦᱮᱰ ᱠᱤᱫᱟᱹᱧ᱾ ᱛᱚ ᱱᱚᱣᱟ ᱦᱚᱸ ᱚᱱᱠᱟ ᱦᱩᱭᱱᱟ᱾ ᱛᱚ ᱱᱚᱸᱰᱮ ᱠᱷᱚᱡ ᱱᱚᱸᱰᱮ ᱦᱤᱡᱩᱜ ᱛᱮ ᱱᱚᱣᱟ ᱠᱟᱹᱴᱤᱡᱚᱜ ᱠᱟᱱᱟ, ᱟᱨ ᱱᱚᱸᱰᱮ ᱦᱤᱡᱩᱜ ᱛᱮ ᱱᱚᱣᱟ ᱯᱷᱤᱨ ᱞᱟᱹᱴᱩᱜ ᱠᱟᱱᱟ᱾ ᱛᱚᱵᱮ ᱱᱤᱛᱚᱜ ᱱᱚᱸᱰᱮ ᱟᱨ ᱢᱤᱫᱴᱮᱡ ᱯᱞᱮ ᱦᱮᱰᱤᱧ ᱵᱮᱱᱟᱣᱟ᱾ ᱱᱚᱣᱟ ᱱᱚᱸᱰᱮ ᱵᱟᱨᱭᱟ ᱚᱯᱥᱚᱱ ᱵᱟᱝ ᱨᱟᱠᱟᱵ ᱠᱟᱱᱟ, ᱪᱮᱫᱟᱜ ᱡᱮ ᱱᱚᱸᱰᱮ ᱱᱚᱣᱟ ᱨᱮᱭᱟᱜ ᱫᱩᱨᱤ ᱟᱹᱰᱤ ᱠᱟᱹᱴᱤᱡ ᱜᱮ, ᱱᱟᱥᱮ ᱞᱟᱹᱴᱩ ᱧᱚᱜᱟ᱾ ᱦᱮᱸ, ᱞᱟᱹᱴᱩ ᱧᱚᱜ ᱨᱟᱠᱟᱵ ᱮᱱᱟ᱾ ᱛᱚ ᱱᱚᱸᱰᱮ ᱟᱨᱦᱚᱸᱧ ᱠᱟᱹᱴᱤᱡ ᱠᱮᱫᱟ᱾ ᱛᱚ ᱱᱚᱣᱟ ᱵᱚᱱ ᱧᱮᱞ ᱞᱮᱜᱮ᱾ ᱛᱚ ᱱᱚᱸᱰᱮ ᱫᱚ ᱡᱩᱢ ᱤᱱ ᱡᱩᱢ ᱟᱣᱩᱴ ᱵᱚᱱ ᱧᱮᱞ ᱠᱟᱫᱟ, ᱵᱟᱨᱟᱵᱟᱨᱤ ᱜᱮ ᱵᱷᱤᱰᱤᱭᱳ ᱵᱟᱝ ᱥᱩᱨᱩᱜ ᱠᱟᱱᱟ, ᱵᱟᱝ ᱥᱟᱺᱜᱤᱧᱚᱜ ᱠᱟᱱᱟ᱾ ᱛᱚᱵᱮ ᱱᱚᱣᱟ ᱴᱷᱮᱱ ᱵᱚᱱ ᱦᱮᱡ ᱞᱮᱱ ᱜᱮ᱾ ᱛᱚᱵᱮ ᱱᱚᱸᱰᱮ ᱮᱦᱚᱵ ᱥᱮᱫ ᱫᱚ ᱴᱷᱤᱠ ᱜᱮᱭᱟ, ᱛᱚ ᱛᱟᱭᱚᱢ ᱠᱷᱚᱱ ᱡᱩᱢᱚᱜ ᱠᱟᱱᱟ᱾ ᱛᱚ ᱛᱟᱭᱚᱢ ᱠᱷᱚᱱ ᱡᱩᱢᱚᱜ ᱠᱟᱱᱟ, ᱛᱚᱵᱮ ᱱᱚᱣᱟ ᱱᱚᱸᱰᱮ ᱠᱮ ᱵᱟᱫ ᱫᱚ ᱱᱚᱣᱟᱴᱟᱜ ᱵᱷᱤᱰᱤᱭᱳ ᱮᱦᱚᱵᱚᱜᱼᱟ ᱱᱚᱣᱟᱴᱟᱜ ᱨᱮ᱾ ᱛᱚᱵᱮ ᱱᱚᱣᱟ ᱛᱟᱭᱚᱢ ᱨᱮ ᱡᱩᱢ ᱠᱟᱱᱟ, ᱛᱚ ᱱᱚᱣᱟ ᱫᱚ ᱮᱦᱚᱵ ᱨᱮ ᱡᱩᱢ ᱦᱳᱱᱟ ᱪᱟᱦᱤᱭᱮ᱾ ᱵᱟᱝ, ᱮᱦᱚᱵ ᱨᱮ ᱡᱩᱢ ᱫᱚ ᱵᱟᱝ, ᱮᱦᱚᱵ ᱨᱮ ᱡᱩᱢ ᱟᱣᱩᱴ ᱦᱳᱱᱟ ᱪᱟᱦᱤᱭᱮ, ᱢᱩᱪᱟᱹᱫ ᱨᱮ ᱡᱩᱢ ᱦᱳᱱᱟ ᱪᱟᱦᱤᱭᱮ᱾ ᱛᱚ ᱚᱱᱟ ᱢᱩᱪᱟᱹᱫ ᱨᱮ ᱚᱸᱰᱮ ᱡᱩᱢᱟ᱾ ᱟᱨ ᱮᱦᱚᱵ ᱨᱮᱫᱚ ᱤᱱᱟᱹᱜ ᱜᱤᱧ ᱤᱠᱟᱹ ᱠᱟᱜᱼᱟ, ᱤᱱᱟᱹᱜ ᱤᱠᱟᱹ ᱠᱟᱜᱼᱟ᱾ ᱛᱚ ᱱᱤᱛᱚᱜ ᱵᱷᱤᱰᱤᱭᱳ ᱩᱫᱩᱜ ᱟᱵᱚᱱᱟ ᱪᱮᱫ ᱞᱮᱠᱟ ᱧᱮᱞᱚᱜ ᱠᱟᱱᱟ᱾ ᱛᱚ ᱱᱚᱸᱰᱮ ᱯᱮ ᱧᱮᱞ ᱴᱷᱤᱠ ᱠᱮᱫ ᱜᱮᱭᱟ, ᱚᱱᱟ ᱵᱷᱤᱰᱤᱭᱳ ᱨᱮ ᱯᱷᱳᱠᱟᱥ ᱠᱚ ᱰᱟᱞᱟᱜ ᱠᱟᱱ, ᱚᱸᱰᱮ ᱰᱟᱞᱟᱣ ᱮᱱᱟ, ᱯᱮ ᱧᱮᱞ ᱠᱮᱫᱟ ᱟᱹᱰᱤ ᱢᱚᱡᱽ ᱜᱮ ᱯᱷᱳᱠᱟᱥᱚᱜ ᱠᱟᱱᱟ᱾ ᱫᱷᱟᱣ ᱤᱧ ᱩᱫᱩᱜ ᱟᱵᱚᱱᱟ᱾ ᱧᱮᱞ ᱠᱮᱫ ᱛᱟᱵᱚᱱ ᱯᱮ ᱢᱚᱡᱽ ᱜᱮ ᱯᱷᱳᱠᱟᱥᱚᱜ ᱠᱟᱱᱟ᱾ ᱱᱚᱣᱟ ᱥᱮᱫ ᱡᱩᱢ ᱟᱣᱩᱴ ᱧᱚᱜ ᱞᱟᱹᱜᱤᱫ, ᱠᱟᱹᱴᱤᱡ ᱧᱚᱜ ᱞᱟᱹᱜᱤᱫ᱾ ᱟᱨ ᱩᱫᱩᱜ ᱟᱵᱚᱱᱟ ᱚᱱᱟ ᱵᱷᱤᱰᱤᱭᱳ ᱪᱮᱫ ᱞᱮᱠᱟ ᱱᱤᱛᱚᱜ ᱚᱱᱟ ᱡᱩᱢ ᱢᱮᱛᱟᱜ ᱢᱮ ᱪᱮᱫ ᱞᱮᱠᱟ ᱛᱷᱟᱨ ᱛᱷᱟᱨᱟᱣᱮᱫ ᱠᱟᱱᱟ᱾ ᱧᱮᱞ ᱠᱮᱫ ᱛᱟᱵᱚᱱᱟ ᱢᱚᱡᱽ ᱜᱮ ᱛᱷᱟᱨ ᱛᱷᱟᱨᱟᱣ ᱮᱱᱟ᱾ ᱡᱮᱭᱥᱮ ᱱᱚᱣᱟ ᱵᱷᱤᱰᱤᱭᱳ ᱱᱚᱰᱮ ᱠᱷᱚᱱ ᱥᱴᱟᱨᱴ ᱠᱟᱛᱮ ᱱᱚᱰᱮ ᱦᱚᱸ ᱢᱤᱫᱴᱮᱡ ᱚᱱᱟ ᱡᱩᱢ ᱟᱣᱩᱴ ᱡᱩᱢ ᱤᱱ ᱞᱟᱜᱟᱣ ᱫᱟᱲᱮᱭᱟᱜ ᱛᱟᱵᱚᱱᱟ᱾ ᱱᱚᱰᱮ ᱢᱤᱫᱴᱮᱡ ᱤᱧ ᱞᱟᱜᱟᱣ ᱮᱫᱟ, ᱱᱚᱰᱮ ᱥᱮᱨᱮᱧ ᱮᱦᱚᱵᱚᱜ ᱠᱟᱱᱟ, ᱚᱱᱟ ᱤᱭᱟᱹᱛᱮ ᱱᱚᱰᱮᱧ ᱞᱟᱜᱟᱣ ᱮᱫᱟ᱾ ᱛᱚ ᱱᱚᱰᱮᱧ ᱞᱟᱜᱟᱣ ᱮᱫᱟ, ᱱᱚᱣᱟᱧ ᱴᱷᱚᱠ ᱠᱮᱫᱟ, ᱠᱮᱯᱪᱟᱨ ᱤᱧ ᱦᱮᱡ ᱮᱱᱟ, ᱱᱚᱰᱮ ᱯᱞᱮ ᱦᱮᱰ ᱤᱧ ᱢᱟᱨᱟᱣ ᱠᱮᱫᱟ, ᱱᱚᱛᱮ ᱱᱚᱣᱟ ᱴᱷᱚᱠ ᱠᱟᱛᱮ ᱚᱱ ᱥᱮᱫ ᱤᱧ ᱚᱱ ᱱᱚᱛᱮ ᱧᱚᱜᱟ, ᱟᱨ ᱱᱚᱰᱮ ᱯᱞᱮ ᱦᱮᱰ ᱤᱧ ᱢᱟᱨᱟᱣᱟ, ᱯᱞᱮ ᱦᱮᱰ ᱤᱧ ᱢᱟᱨᱟᱣ ᱠᱮᱫᱟ, ᱱᱚᱛᱮ ᱱᱚᱰᱮᱧ ᱡᱩᱢ ᱧᱚᱜ ᱞᱮᱜᱮ, ᱡᱩᱢ ᱧᱚᱜ ᱠᱤᱫᱟᱹᱧ, ᱛᱚ ᱱᱚᱣᱟ ᱴᱷᱚᱠ ᱮᱫᱟ, ᱛᱚ ᱱᱚᱣᱟ ᱦᱚᱸ ᱟᱹᱰᱤ ᱞᱟᱹᱴᱩ ᱧᱮᱞᱚᱜ ᱠᱟᱱᱟ ᱱᱤᱛᱚᱜ ᱡᱩᱢ ᱠᱮᱫ ᱠᱷᱟᱡ ᱫᱚᱧ, ᱛᱚ ᱱᱚᱣᱟ ᱦᱚᱸ ᱯᱞᱮ ᱦᱮᱰ ᱤᱧ ᱠᱟᱹᱴᱤᱡᱟᱹᱧ, ᱯᱞᱮ ᱦᱮᱰ ᱠᱤᱫᱟᱹᱧ, ᱛᱚ ᱱᱚᱣᱟ ᱨᱮ ᱡᱩᱢ ᱤᱧ ᱞᱟᱜᱟᱣ ᱠᱟᱜ ᱞᱮᱜᱮ᱾ ᱮᱦᱚᱵ ᱴᱷᱤᱠ ᱜᱮᱭᱟ, ᱮᱱᱰ ᱯᱚᱡᱤᱥᱚᱱ ᱢᱮᱛᱟᱜ ᱢᱮ, ᱢᱩᱪᱟᱹᱫ ᱥᱟᱭᱤᱰ ᱤᱧ ᱡᱩᱢ ᱧᱚᱜᱟ, ᱡᱩᱢ ᱠᱤᱫᱟᱹᱧ, ᱛᱚᱧ ᱠᱞᱤᱠ ᱠᱮᱫᱟ, ᱟᱨᱦᱚᱸ ᱱᱚᱣᱟ ᱦᱚᱸ ᱚᱱᱠᱟ ᱜᱮ ᱱᱚᱰᱮ ᱡᱩᱢ ᱨᱤᱧ ᱦᱤᱡᱩᱜᱼᱟ, ᱮᱱᱰ ᱥᱟᱭᱤᱰ ᱤᱧ ᱡᱩᱢᱟ, ᱮᱱᱰ ᱥᱟᱭᱤᱰ ᱤᱧ ᱡᱩᱢ ᱠᱮᱫᱟ, ᱟᱨ ᱚᱸᱰᱮᱧ ᱠᱞᱤᱠ ᱠᱮᱫᱟ, ᱛᱚ ᱱᱚᱰᱮ ᱪᱮᱫ ᱞᱮᱠᱟ ᱧᱮᱞᱚᱜ ᱠᱟᱱᱟ ᱧᱮᱞ ᱢᱤᱫ ᱫᱷᱟᱣ᱾ ᱛᱚ ᱯᱮ ᱧᱮᱞ ᱠᱮᱫ ᱛᱟᱵᱚᱱᱟ ᱱᱚᱝᱠᱟ ᱡᱩᱢ ᱮᱱᱟ, ᱱᱟᱥᱮᱭᱟᱜ ᱜᱮ ᱡᱩᱢ ᱮᱱᱟ, ᱛᱷᱚᱲᱟ ᱞᱟᱹᱴᱩ ᱧᱚᱜ ᱵᱚᱱ ᱡᱩᱢ ᱞᱮᱜᱮ᱾ ᱚᱱᱛᱮ ᱤᱧ ᱡᱩᱢ ᱧᱚᱜ ᱞᱮᱜᱮ ᱱᱚᱣᱟ ᱨᱤᱞ, ᱨᱤᱞ ᱤᱧ ᱡᱩᱢ ᱠᱮᱫᱟ᱾ ᱛᱚ ᱱᱚᱣᱟ ᱡᱩᱢ ᱠᱮᱫ ᱠᱷᱟᱱ ᱟᱹᱰᱤ ᱞᱟᱹᱴᱩᱭᱮᱱᱟ, ᱟᱫᱚ ᱱᱚᱣᱟ ᱛᱮ ᱥᱟᱹᱨᱤᱧ ᱵᱮᱱᱟᱣ ᱞᱮᱜᱮ᱾ ᱱᱚᱣᱟ ᱵᱟᱨᱭᱟ ᱚᱯᱥᱚᱱ ᱵᱟᱝ ᱨᱟᱠᱟᱵ ᱮᱱᱟ, ᱪᱮᱫᱟᱜ ᱱᱚᱣᱟ ᱨᱮᱱᱟᱜ ᱫᱩᱨᱤ ᱟᱹᱰᱤ ᱠᱚᱢ ᱜᱮᱭᱟ, ᱡᱤᱞᱤᱧ ᱧᱚᱜ ᱤᱧ ᱦᱮᱸ ᱨᱟᱠᱟᱵ ᱮᱱᱟ᱾ ᱯᱞᱮ ᱦᱮᱰ ᱠᱤᱫᱟᱹᱧ, ᱟᱨᱦᱚᱸ ᱢᱤᱫᱴᱮᱡ ᱯᱞᱮ ᱦᱮᱰ ᱤᱧ ᱵᱮᱱᱟᱣᱟ᱾ ᱵᱟᱝ ᱨᱟᱠᱟᱵ ᱠᱟᱱᱟ, ᱱᱚᱣᱟ ᱨᱮᱱᱟᱜ ᱫᱩᱨᱤ ᱠᱚᱢ ᱜᱮᱭᱟ᱾ ᱛᱚ ᱤᱧ ᱡᱤᱞᱤᱧ ᱧᱚᱜᱟ, ᱦᱮᱸ, ᱨᱟᱠᱟᱵ ᱮᱱᱟ᱾ ᱟᱨᱦᱚᱸᱧ ᱯᱞᱮ ᱦᱮᱰ ᱠᱮᱫᱟ, ᱟᱨ ᱱᱚᱣᱟ ᱦᱚᱸᱧ ᱯᱞᱮ ᱦᱮᱰᱟ᱾ ᱱᱚᱣᱟ ᱥᱮᱫ ᱨᱮ ᱱᱚᱣᱟ ᱠᱤᱱ ᱨᱮᱭᱟᱜ, ᱱᱚᱣᱟ ᱵᱷᱤᱰᱤᱭᱳ ᱵᱟᱨᱭᱟ ᱵᱟᱝ ᱵᱮᱱᱟᱜ ᱠᱟᱱᱟ, ᱪᱮᱫᱟᱜ ᱱᱚᱣᱟ ᱠᱟᱹᱴᱤᱡ ᱮᱱᱟ ᱵᱟᱨᱭᱟ ᱞᱟᱹᱜᱤᱫ ᱛᱮ, ᱢᱤᱫᱴᱮᱡ ᱞᱟᱹᱜᱤᱫ ᱛᱮ ᱴᱷᱤᱠ ᱜᱮᱭᱟ᱾ ᱚᱱᱟ ᱞᱟᱹᱜᱤᱫ ᱛᱮ ᱚᱸᱰᱮ ᱥᱟᱵ ᱛᱮᱧ ᱚᱞ ᱦᱚᱴᱚ ᱧᱚᱜᱟ, ᱚᱞ ᱦᱚᱴᱚ ᱧᱚᱜ ᱠᱤᱫᱟᱹᱧ᱾ ᱛᱚᱵᱮ ᱚᱞ ᱦᱚᱴᱚ ᱧᱚᱜ ᱠᱤᱫᱟᱹᱧ, ᱮᱱᱦᱚᱸ ᱵᱟᱝ ᱨᱟᱠᱟᱵᱚᱜ ᱠᱟᱱᱟ᱾ ᱴᱷᱤᱠ ᱜᱮᱭᱟ, ᱵᱟᱝ ᱨᱟᱠᱟᱵ, ᱤᱧ ᱢᱟᱨᱟᱝ ᱜᱮ ᱛᱟᱦᱮᱸ ᱦᱚᱪᱚ ᱚᱱᱟ ᱫᱚ᱾ ᱛᱚᱵᱮ ᱚᱠᱟᱴᱟᱜ ᱨᱮ ᱡᱩᱢ ᱰᱟᱞᱟᱣ ᱠᱟᱱᱟ, ᱚᱸᱰᱮ ᱡᱩᱢ ᱰᱟᱞᱟᱣ ᱠᱟᱱᱟ, ᱚᱱᱟ ᱨᱮ ᱡᱩᱢ ᱵᱟᱝ ᱰᱟᱞᱟᱣ ᱠᱟᱱᱟ, ᱱᱚᱣᱟ ᱨᱮ ᱰᱟᱞᱟᱣ ᱫᱟ᱾ ᱮᱱᱰ ᱥᱟᱭᱤᱰ ᱤᱧ ᱡᱩᱢᱟ, ᱢᱩᱪᱟᱹᱫ ᱥᱟᱭᱤᱰ᱾ ᱯᱞᱮ, ᱳ ᱥᱚᱨᱤ, ᱯᱞᱮ ᱫᱚ ᱵᱟᱝ, ᱥᱟᱹᱦᱤ ᱤᱧ ᱱᱚᱰᱮ ᱢᱤᱫᱴᱮᱡ ᱱᱚᱣᱟ ᱨᱟᱠᱟᱵ ᱠᱟᱛᱮ ᱟᱨᱦᱚᱸ ᱡᱩᱢᱟ, ᱮᱱᱰ ᱥᱟᱭᱤᱰ᱾ ᱚᱸᱰᱮᱧ ᱥᱟᱹᱦᱤᱜᱼᱟ᱾ ᱱᱚᱣᱟ ᱦᱚᱸ ᱚᱱᱠᱟᱜᱮ, ᱱᱚᱣᱟ ᱱᱟᱥᱮ ᱤᱧ ᱠᱟᱹᱴᱤᱡ ᱧᱚᱜ ᱛᱟᱵᱚᱱ, ᱟᱹᱰᱤ ᱞᱟᱹᱴᱩ ᱦᱮᱱᱟᱜᱼᱟ᱾ ᱵᱟᱝ ᱠᱟᱹᱴᱤᱡᱚᱜ ᱛᱟᱦᱮᱸ ᱦᱚᱪᱚ ᱢᱟᱨᱟᱝ ᱜᱮ᱾ ᱛᱚᱵᱮ ᱱᱚᱣᱟ ᱨᱮᱦᱚᱸ ᱡᱩᱢ ᱤᱧ ᱞᱟᱜᱟᱣ ᱞᱟᱹᱜᱤᱫ ᱮᱱᱰ ᱥᱟᱭᱤᱰ᱾ ᱚᱸᱰᱮᱧ ᱥᱟᱹᱦᱤᱜᱼᱟ᱾ ᱛᱚᱵᱮ ᱱᱤᱛᱚᱜ ᱱᱚᱣᱟ ᱵᱚᱱ ᱧᱮᱞᱟ ᱪᱮᱫ ᱞᱮᱠᱟ ᱧᱮᱞᱚᱜᱚᱜ ᱠᱟᱱᱟ᱾ ᱱᱤᱛᱚᱜ ᱱᱚᱨᱢᱟᱞ ᱜᱮᱭᱟ, ᱚᱸᱰᱮ ᱠᱷᱚᱱ ᱵᱚᱱ ᱥᱴᱟᱨᱴ ᱠᱟᱜ ᱞᱮᱜᱮ᱾ ᱡᱩᱢ ᱠᱟᱹᱴᱤᱡ ᱧᱮᱞ, ᱨᱟᱯᱛᱟᱨ ᱛᱮ ᱚᱸᱰᱮ ᱪᱟᱞᱟᱜ ᱠᱟᱱᱟ ᱱᱚᱣᱟ ᱨᱤᱞ᱾ ᱚᱸᱰᱮ ᱯᱮ ᱧᱮᱞ ᱠᱮᱫ ᱛᱟᱵᱚᱱᱟ, ᱡᱮᱥᱮ ᱥᱟᱫᱷᱟᱨᱚᱱ ᱜᱮᱭᱟ᱾ ᱟᱨ ᱚᱸᱰᱮ ᱦᱟᱸᱜ ᱫᱚ ᱢᱚᱡᱽ ᱜᱮ ᱡᱩᱢᱩᱜᱼᱟ, ᱚᱸᱰᱮ ᱧᱮᱞ ᱯᱮ ᱛᱟᱵᱚᱱ ᱯᱮ ᱦᱟᱸᱜ ᱚᱸᱰᱮ ᱵᱷᱤᱰᱤᱭᱳ᱾ ᱛᱚᱵᱮ ᱢᱚᱡᱽ ᱜᱮ ᱚᱸᱰᱮ ᱡᱩᱢ ᱮᱱᱟ᱾ ᱥᱮ ᱱᱚᱣᱟ ᱡᱩᱢ ᱠᱚ ᱥᱟᱶᱛᱮ ᱱᱚᱸᱰᱮ ᱥᱮᱨᱮᱧ ᱮᱦᱚᱵᱚᱜ ᱠᱟᱱᱟ᱾ ᱛᱚ ᱱᱚᱣᱟ ᱫᱚ ᱟᱹᱰᱤ ᱡᱩᱨᱤ ᱜᱮᱭᱟ᱾ ᱱᱚᱣᱟ ᱫᱚ ᱟᱢᱟᱜ ᱢᱚᱨᱡᱤ ᱠᱟᱱᱟ, ᱚᱠᱟ ᱴᱷᱮᱱ ᱢᱚᱡᱽ ᱮᱢ ᱟᱹᱭᱠᱟᱹᱣᱟ, ᱚᱠᱟ ᱴᱷᱮᱱ ᱦᱚᱲ ᱦᱚᱸ ᱢᱚᱡᱽ ᱠᱚ ᱟᱹᱭᱠᱟᱹᱣᱟ, ᱚᱸᱰᱮ ᱡᱩᱢ ᱫᱚᱠᱚ ᱞᱟᱜᱟᱣᱟ᱾ ᱚᱱᱟ ᱛᱷᱟᱨ ᱛᱷᱟᱨᱟᱣ ᱫᱷᱟᱨᱟ ᱫᱚ, ᱚᱱᱟ ᱵᱷᱤᱰᱤᱭᱳ ᱨᱮ ᱚᱠᱟ ᱛᱷᱟᱨ ᱛᱚᱵᱮ ᱱᱚᱰᱮ ᱢᱤᱫᱴᱮᱡ ᱥᱤᱨᱯ ᱡᱩᱢ ᱤᱧ ᱞᱟᱜᱟᱣ ᱞᱮᱜᱮ, ᱱᱚᱣᱟ ᱵᱷᱤᱰᱤᱭᱳ ᱡᱮᱢᱚᱱ ᱢᱚᱡᱽ ᱧᱚᱜ ᱧᱮᱞᱚᱜ᱾ ᱛᱚᱵᱮ ᱱᱚᱰᱮᱧ ᱚᱠᱟᱨᱤᱧ ᱟᱹᱜᱩ ᱠᱮᱫᱟ᱾ ᱱᱚᱰᱮᱧ ᱴᱷᱚᱠ ᱟᱭ, ᱱᱚᱛᱮ ᱱᱚᱰᱮᱧ ᱯᱞᱮ ᱦᱮᱰ ᱤᱧ ᱢᱟᱨᱟᱣᱟ᱾ ᱯᱞᱮ ᱦᱮᱰ ᱢᱟᱨᱟᱣ ᱠᱟᱛᱮ ᱱᱚᱱᱛᱮ ᱨᱮ ᱢᱤᱫᱴᱮᱡ ᱟᱨ ᱯᱞᱮ ᱦᱮᱰ ᱤᱧ ᱢᱟᱨᱟᱣᱟ᱾ ᱛᱚᱵᱮ ᱱᱚᱰᱮ ᱛᱟᱞᱟᱨᱮ ᱢᱤᱫ ᱥᱤᱱ ᱢᱮᱱᱟᱜᱼᱟ, ᱱᱚᱣᱟ ᱥᱮᱫ ᱫᱚ ᱠᱷᱟᱹᱞᱤ ᱡᱩᱢ ᱟᱹᱧ᱾ ᱱᱚᱰᱮ ᱟᱨ ᱱᱚᱰᱮᱱᱟᱜ ᱯᱩᱨᱟᱹ ᱱᱚᱣᱟ ᱵᱷᱤᱰᱤᱭᱳ ᱨᱮᱭᱟᱜ ᱯᱩᱨᱟᱹ ᱦᱤᱥᱥᱟᱹ ᱫᱚᱧ ᱡᱩᱢᱟ᱾ ᱮᱦᱚᱵ ᱠᱷᱚᱱ ᱢᱩᱪᱟᱹᱫ ᱫᱷᱟᱹᱨᱤᱡ ᱡᱩᱢ ᱜᱤᱧ ᱫᱚᱦᱚᱭᱟ᱾ ᱛᱚ ᱱᱚᱣᱟ ᱵᱷᱤᱰᱤᱭᱳ ᱨᱮ ᱴᱷᱚᱠ ᱠᱟᱛᱮ ᱱᱚᱰᱮ ᱵᱟᱨᱭᱟ ᱴᱷᱚᱠ ᱠᱟᱛᱮ ᱱᱚᱰᱮᱧ ᱡᱩᱢᱟ᱾ ᱚᱸᱰᱮ ᱡᱩᱢ ᱠᱮᱫᱟ ᱥᱴᱟᱨᱴ ᱥᱟᱭᱤᱰ, ᱮᱱᱛᱮ ᱱᱚᱰᱮᱧ ᱡᱩᱢᱟ ᱮᱱᱰ ᱥᱟᱭᱤᱰ ᱦᱚᱸ᱾ ᱥᱤᱨᱯ ᱩᱱᱤ ᱢᱤᱫᱴᱮᱡ ᱠᱩᱲᱤ ᱧᱮᱞᱚᱜᱚᱜᱼᱟ ᱱᱚᱰᱮ ᱫᱚ᱾ ᱱᱤᱛᱚᱜ ᱱᱚᱣᱟ ᱯᱞᱮ ᱛᱤᱧ ᱩᱫᱩᱜ ᱟᱵᱚᱱᱟ ᱪᱮᱫ ᱞᱮᱠᱟ ᱧᱮᱞᱚᱜ ᱠᱟᱱᱟ᱾ ᱚᱸᱰᱮ ᱟᱨᱦᱚᱸ ᱛᱷᱚᱲᱟ ᱡᱩᱢ ᱜᱮᱭᱟ᱾ ᱛᱚ ᱚᱸᱰᱮ ᱯᱮ ᱧᱮᱞ ᱠᱮᱫᱟ ᱢᱚᱡᱽ ᱜᱮ ᱡᱩᱢ ᱜᱮᱭᱟ᱾ ᱛᱚ ᱱᱚᱸᱰᱮ ᱱᱩᱭ ᱠᱩᱲᱤ ᱟᱹᱰᱤ ᱢᱚᱡᱽ ᱮ ᱰᱟᱱᱥ ᱮᱫ ᱠᱟᱱᱟ᱾ ᱛᱚ ᱱᱩᱭ ᱟᱡ ᱢᱚᱛᱚ ᱱᱚᱸᱰᱮ ᱱᱟᱥᱮᱭᱟᱜ ᱤᱧ ᱧᱮᱞ ᱦᱚᱪᱚ ᱠᱟᱭ ᱞᱮᱜᱮ ᱱᱚᱣᱟ ᱵᱷᱤᱰᱤᱭᱳ ᱨᱮ᱾ ᱟᱡ ᱢᱚᱛᱚ ᱱᱟᱥᱮᱭᱟᱜ ᱤᱧ ᱧᱮᱞ ᱦᱚᱪᱚᱭᱮᱭᱟ, ᱟᱹᱰᱤ ᱦᱩᱰᱤᱧ ᱨᱮᱦᱚᱸ᱾ ᱱᱚᱛᱮ ᱚᱸᱰᱮ ᱠᱷᱚᱡ ᱟᱨᱦᱚᱸ ᱚᱸᱰᱮ ᱟᱨᱦᱚᱸ ᱱᱟᱥᱮᱭᱟᱜ ᱚᱱᱛᱮ ᱧᱚᱜ᱾ ᱮᱸᱰ ᱫᱷᱟᱨᱟ ᱟᱡ ᱢᱚᱛᱚ ᱧᱮᱞ ᱦᱚᱪᱚᱭᱮᱭᱟ ᱩᱱᱤ ᱠᱩᱲᱤ᱾ ᱩᱱᱠᱩ ᱫᱚ ᱚᱸᱰᱮ ᱫᱚ ᱢᱚᱡᱽ ᱛᱮ ᱵᱟᱠᱚ ᱧᱮᱞᱚᱜᱼᱟ᱾ ᱛᱚ ᱱᱚᱣᱟᱧ ᱴᱷᱚᱜ ᱮᱫᱟ, ᱱᱚᱛᱮ ᱚᱸᱰᱮ ᱮᱱᱰ ᱥᱟᱭᱤᱰ ᱟᱨ ᱥᱴᱟᱨᱴ ᱥᱟᱭᱤᱰ ᱵᱟᱱᱟᱨ ᱥᱟᱭᱤᱰ ᱚᱸᱰᱮᱧ ᱡᱩᱢᱟ᱾ ᱦᱮᱸ, ᱦᱩᱭᱱᱟ ᱜᱮ᱾ ᱦᱮᱸ᱾ ᱛᱚ ᱚᱸᱰᱮ ᱫᱚ ᱟᱡ ᱢᱚᱛᱚ ᱧᱮᱞᱚᱜᱼᱟ, ᱩᱱᱠᱩ ᱫᱚ ᱩᱱᱟᱹᱜ ᱢᱚᱡᱽ ᱛᱮ ᱵᱟᱠᱚ ᱧᱮᱞᱚᱜᱼᱟ᱾ ᱟᱯᱮ ᱡᱟᱛᱮ ᱤᱧ ᱫᱚ ᱩᱱᱟᱹᱜ ᱚᱱᱛᱮ ᱠᱷᱚᱱ᱾ ᱛᱚᱵᱮ ᱱᱚᱣᱟ ᱨᱮ ᱱᱟᱥᱮᱭᱟᱜ ᱠᱟᱞᱟᱨ ᱨᱮ ᱛᱷᱚᱲᱟᱧ ᱞᱟᱹᱭ ᱧᱚᱜ ᱟᱵᱚᱱᱟ᱾ ᱛᱷᱚᱲᱟ ᱠᱟᱞᱟᱨ ᱵᱚᱫᱚᱞ ᱛᱮ ᱱᱚᱣᱟ ᱨᱮ ᱴᱷᱚᱜ ᱛᱟᱵᱚᱱ ᱯᱮ ᱱᱚᱛᱮ᱾ ᱚᱱᱟ ᱠᱟᱞᱟᱨ ᱨᱮᱭᱟᱜ ᱚᱯᱥᱚᱱ ᱢᱮᱱᱟᱜᱼᱟ, ᱮᱰᱡᱟᱥᱴᱢᱮᱱᱴ᱾ ᱚᱸᱰᱮ ᱟᱯᱮ ᱠᱟᱞᱟᱨ ᱯᱮ ᱠᱚᱢ ᱵᱮᱥᱤ ᱫᱟᱲᱮᱭᱟᱜᱼᱟ, ᱪᱮᱫ ᱠᱟᱞᱟᱨ ᱯᱮ ᱠᱷᱚᱡᱚᱜ ᱠᱟᱱᱟ᱾ ᱱᱚᱣᱟ ᱨᱮ ᱢᱟᱨᱥᱟᱞ ᱵᱟᱲᱦᱟᱜ ᱠᱟᱱᱟ, ᱢᱮᱱᱠᱷᱟᱱ ᱛᱷᱚᱲᱟ ᱠᱚ ᱫᱷᱩᱸᱫᱽᱞᱟᱹ ᱧᱚᱜᱚᱜᱼᱟ᱾ ᱟᱯᱮᱭᱟᱜ ᱧᱮᱞ ᱦᱤᱥᱟᱹᱵ ᱛᱮ ᱱᱚᱣᱟ ᱫᱚ ᱪᱩᱱᱩ ᱯᱮ᱾ ᱤᱱᱟᱹᱛᱮ ᱚᱸᱰᱮ ᱠᱚᱱᱴᱨᱟᱥᱴ, ᱠᱚᱱᱴᱨᱟᱥᱴ ᱨᱮᱦᱚᱸ ᱱᱚᱣᱟ ᱦᱚᱸ ᱚᱱᱠᱟ ᱜᱮ᱾ ᱚᱱᱛᱮ ᱫᱚ ᱚᱱᱠᱟ ᱧᱮᱞᱚᱜ ᱠᱟᱱᱟ, ᱚᱱᱛᱮ ᱦᱚᱸ ᱚᱱᱠᱟ᱾ ᱱᱚᱣᱟ ᱧᱩᱛ ᱧᱚᱜ ᱧᱮᱞ ᱫᱚ ᱢᱟᱨᱥᱟᱞ ᱧᱚᱜ᱾ ᱟᱫᱚ ᱚᱱᱟ ᱫᱚ ᱧᱮᱞ ᱛᱟᱵᱚᱱ ᱯᱮ, ᱟᱯᱮ ᱜᱮ ᱪᱮᱫ ᱞᱮᱠᱟ ᱯᱮ ᱠᱩᱥᱤᱭᱟᱜᱼᱟ ᱟᱯᱮᱭᱟᱜ ᱵᱷᱤᱰᱤᱭᱳ, ᱚᱱᱟ ᱦᱤᱥᱟᱹᱵ ᱛᱮᱜᱮ ᱱᱚᱣᱟ ᱫᱚ ᱫᱚᱦᱚᱭ ᱛᱟᱵᱚᱱ ᱯᱮ᱾ ᱱᱚᱝᱠᱟ ᱧᱮᱞᱚᱜ ᱠᱟᱱᱟ ᱱᱚᱣᱟ ᱫᱚ, ᱱᱚᱜᱼᱚᱭ ᱯᱮ ᱧᱮᱞ ᱫᱟᱲᱮᱭᱟᱜᱼᱟ᱾ ᱧᱩᱛ ᱧᱚᱜ ᱱᱟᱥᱮᱭᱟᱜ ᱚᱸᱰᱮᱧ ᱫᱚᱦᱚᱭᱟ, ᱵᱟᱥ᱾ ᱟᱫᱚ ᱴᱷᱤᱠ ᱧᱚᱜ ᱧᱮᱞᱚᱜ ᱠᱟᱱᱟ᱾ ᱱᱚᱛᱮ ᱠᱚᱱᱴᱨᱟᱥᱴ, ᱱᱚᱣᱟ ᱛᱚ ᱠᱟᱞᱟᱨ ᱪᱮᱧᱡᱚᱜᱼᱟ, ᱨᱚᱝᱜᱤᱱᱚᱜᱼᱟ ᱱᱚᱣᱟ ᱛᱚ᱾ ᱱᱚᱜᱼᱚᱭ ᱯᱮ ᱧᱮᱞ ᱫᱟᱲᱮᱭᱟᱜᱼᱟ, ᱨᱚᱝᱜᱤᱱ ᱧᱚᱜ ᱮᱱᱟ᱾ ᱧᱮᱞ ᱫᱟᱲᱮᱭᱟᱜ ᱠᱟᱱ ᱜᱮᱭᱟ ᱯᱮ, ᱨᱚᱝᱜᱤᱱ ᱧᱚᱜ ᱮᱱᱟ᱾ ᱥᱮ ᱢᱮᱫᱦᱟ ᱧᱮᱞ ᱯᱮ, ᱚᱸᱰᱮ ᱧᱮᱞ ᱠᱟᱜ ᱯᱮ, ᱱᱚᱜᱼᱚᱭ ᱱᱚᱛᱮ ᱠᱷᱟᱡ ᱱᱚᱣᱟ ᱠᱚᱢᱚᱜᱼᱟ, ᱚᱸᱰᱮ ᱯᱮ ᱧᱮᱞ ᱠᱮᱫ ᱜᱮ, ᱚᱸᱰᱮ ᱯᱩᱨᱟᱹ ᱦᱳᱣᱟᱭᱤᱴ ᱩᱛᱟᱹᱨ ᱮᱱᱟ᱾ ᱱᱚᱛᱮ ᱧᱮᱞ ᱨᱚᱝᱜᱤᱱ ᱮᱱᱟ᱾ ᱱᱚᱛᱮ ᱱᱚᱣᱟ ᱵᱷᱟᱭᱵᱨᱮᱱᱥ, ᱱᱚᱣᱟ ᱦᱚᱸ ᱚᱱᱠᱟ ᱜᱮ, ᱱᱚᱣᱟ ᱛᱚ ᱨᱚᱝᱜᱤᱱᱚᱜᱼᱟ᱾ ᱱᱚᱣᱟ ᱛᱮ ᱦᱚᱸ ᱚᱱᱠᱟ ᱧᱮᱞᱚᱜ ᱠᱟᱱᱟ᱾ ᱵᱷᱤᱰᱤᱭᱳ ᱱᱚᱛᱮ ᱧᱮᱞ ᱛᱟᱵᱚᱱᱟ᱾ ᱱᱚᱣᱟ ᱫᱚ ᱠᱚᱢ ᱜᱤᱧ ᱫᱚᱦᱚᱭ ᱛᱟᱵᱚᱱᱟ, ᱱᱤᱱᱟᱹᱜ ᱫᱷᱟᱹᱨᱤᱡ᱾ ᱱᱚᱛᱮ ᱚᱸᱰᱮ ᱥᱟᱹᱦᱤᱜᱼᱟ᱾ ᱱᱚᱛᱮ ᱱᱚᱣᱟ ᱵᱷᱤᱰᱤᱭᱳ ᱦᱚᱸ ᱚᱱᱠᱟ ᱪᱟᱞᱟᱜ ᱠᱟᱱᱟ᱾ ᱞᱟᱦᱟ ᱥᱮᱫ ᱱᱤᱛᱚᱜ ᱵᱚᱱ ᱧᱮᱞ ᱪᱮᱫ ᱞᱮᱠᱟ ᱦᱮᱱᱟᱜᱼᱟ᱾ ᱞᱟᱦᱟ ᱥᱮᱫ ᱨᱮᱭᱟᱜ ᱨᱟᱺᱜᱤ ᱱᱚᱜᱼᱚ ᱱᱚᱝᱠᱟ ᱦᱮᱱᱟᱜᱼᱟ᱾ ᱢᱟᱱᱮ ᱚᱱᱟ ᱵᱟᱫ ᱯᱮ ᱧᱮᱞ ᱛᱟᱵᱚᱱᱟ, ᱠᱟᱞᱟᱨ ᱡᱩᱫᱟᱹᱜᱼᱟ᱾ ᱵᱟᱯᱮ ᱧᱮᱞ ᱠᱮᱫ ᱛᱟᱵᱚᱱᱟ᱾ ᱱᱚᱣᱟ ᱵᱷᱤᱰᱤᱭᱳ ᱫᱚ ᱯᱩᱨᱟᱹ ᱵᱷᱤᱰᱤᱭᱳ ᱨᱮᱭᱟᱜ ᱠᱟᱞᱟᱨ ᱫᱚ ᱵᱟᱝ ᱪᱮᱧᱡᱽ ᱞᱮᱱᱟ, ᱪᱮᱫᱟᱜ ᱡᱮ ᱱᱚᱜᱼᱚ ᱱᱚᱣᱟ ᱠᱚ ᱞᱟᱦᱟ ᱨᱮᱜᱮᱧ ᱤᱭᱟᱹ ᱠᱮᱫᱟ, ᱜᱮᱫ ᱪᱩᱠᱟᱹᱣ ᱠᱮᱫᱟᱹᱧ᱾ ᱱᱚᱣᱟ ᱵᱷᱤᱰᱤᱭᱳ ᱞᱟᱦᱟ ᱨᱮᱜᱮᱧ ᱟᱭᱢᱟ ᱴᱟᱜ ᱤᱧ ᱤᱥᱟᱹ ᱪᱩᱠᱟᱹᱣ ᱠᱮᱫᱟ᱾ ᱟᱫᱚ ᱡᱚᱛᱚ ᱨᱮ ᱠᱟᱞᱟᱨ ᱰᱟᱞᱟᱣ ᱞᱟᱹᱜᱤᱫ ᱛᱮ ᱡᱚᱛᱚ ᱜᱮ ᱚᱱᱠᱟ ᱦᱩᱭᱩᱜᱼᱟ, ᱚᱱᱠᱟ ᱴᱷᱚᱠ ᱠᱟᱛᱮ ᱚᱱᱠᱟ ᱨᱚᱝ ᱧᱮᱞᱚᱜᱼᱟ ᱡᱚᱛᱚ ᱨᱮ ᱟᱞᱟᱜᱽ ᱟᱞᱟᱜᱽ ᱛᱮ᱾ ᱟᱫᱚ ᱱᱚᱣᱟ ᱟᱥᱟᱱᱚᱜ ᱞᱟᱹᱜᱤᱫ ᱛᱮᱫᱚ ᱟᱯᱮ ᱫᱚ ᱯᱟᱦᱞᱮ ᱫᱚ ᱮᱦᱚᱵ ᱨᱮ ᱡᱩᱫᱤ ᱨᱚᱝ ᱰᱟᱞᱟᱣ ᱨᱮᱱᱟᱜ ᱠᱟᱱ ᱛᱟᱯᱮᱭᱟ, ᱚᱱᱟ ᱛᱷᱚᱲᱟ ᱯᱮ ᱨᱚᱝᱜᱤᱱ ᱧᱚᱜ ᱯᱮ ᱢᱮᱱᱫᱟ, ᱛᱚ ᱚᱱᱟ ᱞᱟᱹᱜᱤᱫ ᱫᱚ ᱮᱦᱚᱵ ᱨᱮᱜᱮ ᱱᱚᱣᱟ ᱫᱚ ᱯᱷᱟᱥᱴ ᱨᱮᱜᱮ ᱤᱭᱟᱹ ᱪᱩᱠᱟᱹᱣ ᱯᱮ, ᱱᱚᱣᱟ ᱤᱭᱟᱹ ᱪᱩᱠᱟᱹᱣ ᱯᱮ, ᱤᱱᱟᱹ ᱫᱚ ᱢᱤᱫ ᱜᱚᱴᱮᱡ ᱛᱮ ᱤᱭᱟᱹ ᱵᱟᱝ ᱦᱩᱭᱩᱜ ᱛᱟᱯᱮᱭᱟ, ᱟᱨ ᱵᱟᱠᱷᱟᱡ ᱫᱚ ᱚᱱᱠᱟ ᱢᱤᱫ ᱜᱚᱴᱮᱡ ᱛᱮ ᱤᱭᱟᱹ ᱦᱩᱭᱩᱜ ᱛᱟᱯᱮᱭᱟ᱾ ᱛᱚ ᱚᱱᱟ ᱫᱚ ᱯᱷᱟᱥᱴ ᱨᱮ ᱱᱚᱝᱠᱟ ᱨᱚᱝᱜᱤᱱ ᱪᱩᱠᱟᱹᱣ ᱯᱮ᱾ ᱡᱮᱢᱚᱱ ᱢᱤᱫ ᱜᱚᱴᱮᱡ ᱛᱮ ᱵᱟᱝ ᱦᱩᱭᱩᱜ ᱛᱟᱯᱮᱭᱟ᱾ ᱛᱚᱵᱮ ᱥᱮᱵᱷ ᱨᱮᱭᱟᱜ ᱢᱟ ᱞᱟᱦᱟ ᱵᱷᱤᱰᱤᱭᱳ ᱞᱟᱹᱭ ᱠᱟᱜ ᱛᱟᱵᱚᱱ ᱜᱮᱭᱟ, ᱟᱫᱚ ᱡᱟᱦᱟᱸᱭ ᱞᱟᱦᱟ ᱵᱷᱤᱰᱤᱭᱳ ᱯᱮ ᱧᱮᱞ ᱠᱟᱜ ᱛᱟᱵᱚᱱᱟ, ᱛᱚᱵᱮ ᱩᱱᱠᱩ ᱠᱚᱧ ᱞᱟᱹᱭ ᱟᱵᱚᱱᱟ ᱥᱮᱵᱷ ᱞᱟᱹᱜᱤᱫ ᱛᱮᱫᱚ ᱚᱸᱰᱮ ᱦᱤᱡᱩᱜ ᱯᱮ᱾ ᱱᱚᱜᱼᱚᱭ ᱱᱚᱸᱰᱮ ᱦᱮᱡ ᱠᱟᱛᱮ ᱱᱚᱸᱰᱮ ᱟᱯᱮᱭᱟᱜ ᱠᱳᱣᱟᱞᱤᱴᱤ ᱪᱩᱱᱟᱹᱣ ᱯᱮ, ᱵᱷᱤᱰᱤᱭᱳ ᱛᱤᱱᱟᱹᱜ ᱠᱳᱣᱟᱞᱤᱴᱤ ᱥᱮᱵᱷ ᱯᱮ ᱢᱮᱱᱫᱟ, ᱛᱤᱱᱟᱹᱜ ᱠᱳᱣᱟᱞᱤᱴᱤ ᱯᱮ ᱵᱟᱲᱦᱟᱣᱟ ᱩᱱᱟᱹᱜ ᱜᱮ ᱟᱯᱮᱭᱟᱜ ᱵᱷᱤᱰᱤᱭᱳ ᱨᱮᱭᱟᱜ MB ᱫᱚ ᱞᱟᱹᱴᱩᱜᱼᱟ᱾ ᱟᱫᱚ ᱤᱧ ᱫᱚ ᱞᱟᱹᱴᱩ MB ᱨᱤᱧ ᱫᱚᱦᱚᱧ ᱢᱮᱱᱫᱟ, ᱯᱷᱩᱞ HD, ᱢᱮᱛᱟᱜ ᱢᱮ 180 ᱯᱤᱠᱥᱮᱞ ᱨᱮ᱾ ᱟᱨ ᱱᱚᱸᱰᱮ ᱫᱚ ᱡᱟᱦᱟᱸ ᱛᱤᱱᱟᱹᱜ ᱮᱢ ᱫᱚᱦᱚᱭᱟ, ᱚᱱᱟ ᱠᱷᱚᱱ ᱠᱳᱭ ᱢᱚᱛᱞᱚᱵ ᱵᱟᱹᱱᱩᱜᱼᱟ, 30 ᱨᱤᱧ ᱫᱚᱦᱚᱭᱮᱫᱟ᱾ ᱟᱨ ᱚᱸᱰᱮ ᱦᱚᱸ ᱛᱤᱱᱟᱹᱜ ᱮᱢ ᱞᱟᱹᱴᱩᱭᱟ ᱩᱱᱟᱹᱜ ᱜᱮ ᱟᱢᱟᱜ MB ᱫᱚ ᱠᱚᱢ ᱵᱮᱥᱤᱜᱼᱟ᱾ ᱚᱸᱰᱮ ᱯᱮ ᱧᱮᱞᱮᱫ ᱜᱮᱭᱟ ᱱᱚᱜᱼᱚᱭ ᱟᱵᱟᱣᱩᱴ ᱟᱨ ᱚᱸᱰᱮ ᱱᱚᱜᱼᱚᱭ ᱛᱤᱱᱟᱹᱜ ᱤᱧ ᱠᱚᱢᱟ ᱩᱱᱟᱹᱜ ᱜᱮ MB ᱠᱚᱢᱚᱜᱼᱟ, ᱛᱤᱱᱟᱹᱜ ᱤᱧ ᱡᱟᱹᱥᱛᱤᱭᱟ ᱩᱱᱟᱹᱜ ᱜᱮ MB ᱡᱟᱹᱥᱛᱤᱜᱼᱟ᱾ ᱚᱱᱟ ᱫᱚ ᱠᱚᱢ ᱨᱮᱜᱮᱧ ᱫᱚᱦᱚᱭᱟ, ᱠᱳᱣᱟᱞᱤᱴᱤ ᱠᱷᱚᱱ ᱠᱳᱭ ᱢᱚᱛᱞᱚᱵ ᱵᱟᱹᱱᱩᱜᱼᱟ᱾ ᱚᱱᱟ ᱫᱚ ᱪᱟᱦᱮ ᱞᱳᱢ ᱫᱚᱦᱚ ᱪᱟᱦᱮ ᱦᱟᱭᱮᱢ ᱫᱚᱦᱚ, ᱤᱱᱟᱹ ᱠᱷᱚᱱ ᱫᱚ ᱠᱳᱭ ᱢᱚᱛᱞᱚᱵ ᱵᱟᱹᱱᱩᱜᱼᱟ᱾ ᱠᱳᱣᱟᱞᱤᱴᱤ ᱫᱚ ᱤᱱᱟᱹᱜ ᱜᱮ ᱧᱮᱞᱚᱜᱼᱟ᱾ ᱟᱫᱚ ᱚᱸᱰᱮᱧ ᱥᱮᱵᱷᱟ, ᱱᱚᱜᱼᱚᱭ ᱥᱮᱵᱷ, ᱱᱚᱛᱮ ᱱᱚᱣᱟ ᱵᱷᱤᱰᱤᱭᱳ ᱫᱚ ᱥᱮᱵᱷ ᱮᱱᱟ᱾ ᱚᱸᱰᱮ ᱠᱷᱚᱱ ᱱᱚᱸᱰᱮ ᱫᱷᱟᱹᱨᱤᱡ ᱦᱤᱡᱩᱜᱼᱟ, ᱱᱚᱣᱟ ᱟᱨᱟᱜ ᱜᱮ, ᱟᱨ ᱱᱚᱛᱮ ᱱᱚᱣᱟ ᱵᱷᱤᱰᱤᱭᱳ ᱫᱚ ᱢᱮᱛᱟᱜ ᱢᱮ ᱱᱚᱸᱰᱮ ᱦᱮᱡ ᱯᱩᱨᱟᱹᱣ ᱠᱟᱛᱮ ᱫᱚ ᱥᱮᱵᱷᱚᱜᱼᱟ ᱟᱨ ᱱᱚᱣᱟ ᱯᱷᱟᱭᱤᱞ ᱢᱮᱱᱮᱡᱟᱨ ᱨᱮ ᱰᱟᱭᱨᱮᱠᱴ ᱪᱟᱞᱟᱜᱼᱟ᱾ ᱛᱚ ᱛᱮᱦᱮᱧᱟᱜ ᱵᱷᱤᱰᱤᱭᱳ ᱫᱚ ᱮᱸᱰᱮ ᱜᱮ ᱢᱩᱪᱟᱹᱫ ᱮᱱ ᱛᱟᱵᱚᱱᱟ᱾ ᱵᱷᱤᱰᱤᱭᱳ ᱯᱮ ᱠᱩᱥᱤᱭᱟᱜ ᱠᱷᱟᱱ ᱫᱚ ᱞᱟᱭᱤᱠ ᱛᱟᱵᱚᱱ ᱯᱮ, ᱟᱨ ᱱᱚᱝᱠᱟᱱᱟᱜ ᱵᱷᱤᱰᱤᱭᱳ ᱮᱰᱤᱴᱤᱝ ᱥᱮ ᱟᱨᱦᱚᱸ ᱟᱭᱢᱟ ᱨᱚᱠᱚᱢᱟᱜ ᱵᱷᱤᱰᱤᱭᱳ ᱧᱮᱞ ᱞᱟᱹᱜᱤᱫ ᱛᱮ ᱱᱚᱣᱟ ᱪᱮᱱᱮᱞ ᱫᱚ ᱥᱟᱵᱥᱠᱨᱟᱭᱤᱵ ᱠᱟᱛᱮ ᱫᱚᱦᱚ ᱛᱟᱵᱚᱱ ᱯᱮ᱾ ᱟᱨᱦᱚᱸ ᱱᱚᱝᱠᱟᱱᱟᱜ ᱵᱷᱤᱰᱤᱭᱳᱧ ᱟᱹᱜᱩᱭ ᱠᱟᱱ ᱛᱟᱵᱚᱱᱟ ᱱᱚᱣᱟ ᱪᱮᱱᱮᱞ ᱨᱮ᱾ ᱟᱨ ᱧᱟᱯᱟᱢ ᱵᱚᱱ ᱢᱟ ᱛᱚᱵᱮ ᱦᱤᱡᱩᱜ ᱠᱟᱱ ᱵᱷᱤᱰᱤᱭᱳ ᱨᱮ᱾ ᱥᱟᱱᱟᱢ ᱠᱚ ᱡᱚᱦᱟᱨ᱾